ᱤᱧᱨᱮᱱ ᱱᱤᱡᱚᱨ ᱢᱟᱭᱟᱝ ᱦᱟᱹᱴᱤᱧ ᱢᱤᱥᱨᱟ ᱵᱟᱹᱱᱩᱜ ᱟᱠᱟᱫ ᱠᱚ ᱨᱮᱦᱚᱸ, ᱢᱤᱫ ᱦᱚᱲᱤᱡ ᱢᱤᱥᱨᱟᱣᱟᱜ ᱠᱟᱛᱷᱟᱧ ᱟᱹᱱᱤᱵᱟᱹᱵᱤ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱟᱥᱟ ᱢᱩᱨᱢᱩ ᱴᱷᱩᱲᱤ ᱢᱟᱹᱭ ᱢᱤᱫᱴᱟᱝ ᱛᱤᱨᱞᱟᱹ ᱦᱚᱯᱚᱱ ᱦᱩᱭ ᱠᱟᱛᱮ ᱢᱤᱫᱴᱟᱝ ᱛᱤᱨᱞᱟᱹ ᱦᱚᱯᱚᱱᱟᱜ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ᱾ ᱢᱩᱥᱟᱹᱨᱤ ᱵᱟᱝ ᱞᱟᱜᱟᱣ ᱠᱟᱛᱮ ᱡᱩᱫᱤᱢ ᱡᱟᱹᱯᱤᱫᱟ, ᱛᱚᱵᱮ ᱥᱤᱠᱲᱤᱡ ᱫᱚᱠᱚ ᱜᱮᱜᱮᱨ ᱜᱮᱭᱟ᱾ ᱢᱩᱥᱟᱹᱨᱤ ᱵᱟᱝ ᱞᱟᱜᱟᱣ ᱠᱟᱛᱮ ᱡᱩᱫᱤᱢ ᱡᱟᱹᱯᱤᱫᱟ, ᱛᱚᱵᱮ ᱥᱤᱠᱲᱤᱡ ᱫᱚᱠᱚ ᱜᱮᱜᱮᱨ ᱜᱮᱭᱟ᱾ ᱟᱨ ᱤᱧ ᱞᱮᱠᱟ ᱡᱩᱫᱤ ᱡᱟᱦᱟᱸᱭ ᱤᱫᱤ ᱠᱟᱛᱮ ᱡᱟᱦᱟᱸ ᱢᱟᱱ ᱛᱟᱦᱟᱸ ᱵᱷᱤᱰᱤᱭᱳᱢ ᱵᱮᱱᱟᱣ ᱜᱤᱰᱤ ᱠᱟᱜᱼᱟ, ᱛᱚᱵᱮ ᱯᱷᱳᱱ ᱱᱚᱢᱵᱚᱨ ᱯᱟᱱᱛᱮ ᱧᱟᱢ ᱠᱟᱛᱮ ᱦᱚᱸᱠᱚ ᱮᱜᱮᱨ ᱜᱮᱭᱟ᱾ ᱥᱤᱠᱲᱤᱡ ᱠᱷᱚᱱ ᱵᱟᱧᱪᱟᱣ ᱞᱟᱹᱜᱤᱫ ᱛᱮ ᱢᱚᱥᱟᱨᱤ ᱠᱟᱛᱮᱢ ᱡᱟᱹᱯᱤᱫ ᱨᱮᱦᱚᱸ ᱜᱮ, ᱥᱤᱠᱲᱤᱡ ᱠᱷᱚᱱ ᱵᱟᱧᱪᱟᱣ ᱞᱟᱹᱜᱤᱫ ᱛᱮ ᱢᱚᱥᱟᱨᱤ ᱠᱟᱛᱮᱢ ᱡᱟᱹᱯᱤᱫ ᱨᱮᱦᱚᱸ ᱜᱮ, ᱥᱤᱠᱲᱤᱡ ᱠᱚᱣᱟᱜ ᱦᱚᱦᱚ ᱥᱟᱭᱤᱰ ᱠᱷᱚᱱ ᱟᱸᱡᱚᱢᱚᱜ ᱜᱮᱭᱟ, "ᱢᱟᱢᱚ, ᱢᱟᱢᱚ᱾" ᱯᱟᱹᱦᱤᱞ ᱥᱮᱫᱟᱭ ᱞᱮᱠᱟ ᱡᱩᱫᱤ ᱞᱚᱵᱚ ᱟᱨ ᱢᱟᱫᱚ ᱢᱟᱹᱭ ᱛᱟᱹᱠᱤᱱ ᱵᱚ ᱛᱟᱦᱮᱸ ᱢᱤᱫ ᱦᱚᱪᱚ ᱫᱟᱲᱮᱭᱟᱫ ᱠᱤᱱᱟ, ᱮᱱᱠᱷᱟᱱ ᱱᱚᱣᱟ ᱥᱚᱢᱟᱡᱽ ᱨᱮ ᱟᱵᱚ ᱥᱟᱱᱟᱢ ᱦᱚᱲ ᱠᱚ ᱞᱟᱹᱜᱤᱫ ᱦᱩᱭᱩᱜ ᱛᱟᱵᱚᱱᱟ ᱫᱷᱚᱨᱢᱚ᱾ ᱢᱮᱱᱠᱷᱟᱱ ᱱᱤᱛ ᱱᱚᱣᱟ ᱥᱚᱢᱚᱭ ᱨᱮ ᱤᱧᱟᱹᱜ ᱵᱷᱤᱰᱤᱭᱳ ᱧᱮᱞ ᱵᱟᱲᱟ ᱠᱟᱛᱮ ᱛᱤᱱᱟᱹᱜ ᱜᱟᱱ ᱜᱚᱢᱠᱮ ᱠᱚᱠᱚ ᱢᱮᱱᱮᱫ ᱛᱟᱵᱚᱱᱟ, "ᱟᱨᱮ, ᱵᱷᱟᱜᱽᱢᱟᱛ ᱢᱩᱨᱢᱩᱣᱟᱜ ᱫᱚ ᱵᱟᱹᱱᱩᱜ ᱟᱠᱟᱫ ᱛᱟᱭᱚᱢ ᱢᱟᱲᱟᱝ ᱩᱭᱦᱟᱹᱨ ᱵᱤᱪᱟᱹᱨ ᱨᱮᱱᱟᱜ ᱪᱮᱫ ᱦᱚᱸ ᱛᱟᱭ ᱢᱚᱨᱢᱚ᱾" ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱟᱹᱲᱟ, ᱢᱮᱱᱫᱚ ᱚᱴᱟᱝ ᱥᱟᱨᱮᱡ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱚᱴᱟᱝ ᱥᱟᱨᱮᱡ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱜᱼᱟ᱾ ᱚᱱᱮ ᱡᱮ ᱤᱱᱴᱟᱨᱱᱮᱥᱱᱟᱞ ᱵᱷᱞᱚᱜᱟᱨ ᱞᱚᱵᱚ ᱟᱡ ᱫᱟᱹᱭ ᱟᱥᱟ ᱢᱩᱨᱢᱩ ᱴᱷᱩᱲᱤ ᱢᱟᱹᱭ, ᱡᱟᱦᱟᱸ ᱫᱚ ᱟᱵᱚ ᱣᱟᱨᱱᱤᱝ ᱫᱷᱚᱢᱠᱟ ᱫᱷᱚᱢᱠᱤ ᱮᱢᱟᱫ ᱵᱚᱱ ᱛᱟᱦᱮᱸᱫ ᱪᱮ ᱱᱟᱥᱮᱱᱟᱜ ᱮ ᱮᱜᱮᱨ ᱯᱟᱲᱟᱣ ᱜᱚᱫ ᱠᱮᱫ ᱵᱚᱱᱟ, ᱚᱱᱟ ᱤᱫᱤ ᱠᱟᱛᱮ ᱠᱟᱛᱷᱟ ᱵᱚ ᱵᱤᱥᱲᱤ ᱧᱚᱜᱟ᱾ ᱛᱚᱵᱮ ᱱᱚᱣᱟ ᱵᱷᱤᱰᱤᱭᱳ ᱦᱚᱛᱮ ᱛᱮᱜᱮ ᱡᱟᱦᱟᱸ ᱫᱚ ᱟᱥᱟ ᱢᱩᱨᱢᱩ ᱴᱷᱩᱲᱤ ᱢᱟᱹᱭ ᱤᱫᱤ ᱠᱟᱛᱮ ᱦᱚᱸ ᱵᱟᱨ ᱠᱟᱛᱷᱟ ᱵᱚ ᱫᱚᱲᱚᱢ ᱧᱚᱜ ᱠᱟᱜᱼᱟ᱾ ᱛᱚᱵᱮ ᱡᱚᱛᱚ ᱜᱮ ᱱᱟᱦᱟᱜ ᱯᱮ ᱵᱟᱲᱟᱭ ᱛᱟᱵᱚᱱᱟ ᱪᱮᱫᱟᱜ, ᱪᱮᱫ ᱠᱷᱟᱹᱛᱤᱨ ᱠᱚ ᱮᱜᱮᱨ ᱧᱚᱜ ᱠᱮᱫ ᱵᱚᱱᱟ, ᱪᱮᱫ ᱠᱷᱟᱹᱛᱤᱨ ᱠᱚ ᱯᱟᱲᱦᱟᱣ ᱯᱟᱲᱟᱣ ᱧᱚᱜ ᱠᱮᱫ ᱵᱚᱱᱟ, ᱪᱮᱫ ᱠᱷᱟᱹᱛᱤᱨ ᱣᱟᱨᱱᱤᱝ ᱫᱷᱚᱢᱠᱟ ᱫᱷᱚᱢᱠᱤ ᱠᱚ ᱮᱢᱟᱫ ᱵᱚᱱᱟ, ᱡᱚᱛᱚ ᱜᱮ ᱱᱟᱦᱟᱜ ᱵᱚ ᱵᱟᱲᱟᱭᱟ᱾ ᱛᱚᱵᱮ ᱫᱚᱦᱲᱟ ᱛᱮ ᱱᱟᱥᱮᱱᱟᱜ ᱤᱧ ᱵᱟᱲᱟᱭ ᱧᱚᱜ ᱦᱚᱪᱚᱭᱮᱫ ᱯᱮ ᱛᱟᱵᱚᱱᱟ, ᱪᱮᱫᱟᱜ ᱟᱨ ᱪᱮᱫ ᱠᱷᱟᱹᱛᱤᱨ ᱱᱚᱝᱠᱟ ᱣᱟᱨᱱᱤᱝ ᱫᱷᱚᱢᱠᱟ ᱫᱷᱚᱢᱠᱤ ᱠᱟᱹᱴᱤᱡ ᱮᱜᱮᱨ ᱵᱚ ᱯᱟᱲᱟᱣ ᱧᱚᱜ ᱮᱱᱟ᱾ ᱛᱚᱵᱮ ᱚᱱᱮ ᱡᱮ ᱥᱳᱥᱟᱞ ᱢᱤᱰᱤᱭᱟ ᱨᱮ ᱠᱟᱛᱷᱟ ᱨᱟᱠᱟᱵ ᱟᱠᱟᱱ, ᱥᱟᱵ ᱨᱟᱠᱟᱵ ᱟᱠᱟᱱ ᱪᱮ ᱦᱮᱞᱠᱟᱣ ᱟᱹᱪᱩᱨᱚᱜ ᱠᱟᱱ, ᱡᱟᱦᱟᱸ ᱫᱚ ᱟᱵᱚᱣᱟᱜ ᱢᱮᱫ ᱨᱮ ᱰᱷᱟᱝ ᱮᱱ, ᱦᱨᱤᱫᱚᱭ ᱨᱮ ᱛᱟᱹᱯᱩᱜ ᱮᱱ, ᱞᱚᱵᱚ ᱟᱨ ᱢᱟᱫᱚ ᱢᱟᱹᱭ ᱛᱤᱠᱤᱱᱟᱜ ᱵᱟᱯᱟᱠ ᱵᱤᱪᱷᱲᱟ ᱵᱤᱪᱷᱲᱤ ᱥᱟᱠᱟᱢ ᱚᱲᱮᱡ ᱥᱟᱠᱟᱢ ᱪᱤᱨᱟᱹ ᱢᱮᱱᱛᱮ᱾ ᱛᱚᱵᱮ ᱤᱧ ᱦᱚᱸ ᱡᱚᱠᱷᱚᱱ ᱠᱷᱚᱵᱚᱨᱤᱧ ᱧᱟᱢ ᱠᱮᱜᱼᱟ, ᱟᱵᱚ ᱥᱮᱫ ᱠᱷᱚᱱ ᱟᱹᱱᱤᱵᱟᱹᱵᱤ ᱞᱮᱠᱟᱱ ᱠᱟᱛᱷᱟ ᱵᱚ ᱨᱚᱲ ᱨᱟᱠᱟᱵ ᱟᱠᱟᱫᱼᱟ᱾ 10 ᱵᱚᱪᱷᱚᱨ ᱛᱟᱭᱚᱢ, 10 ᱥᱮᱨᱢᱟ ᱛᱟᱭᱚᱢ ᱵᱤᱪᱟᱹᱨ, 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 ᱡᱟᱦᱟᱸ ᱫᱚ ᱥᱟᱠᱟᱢ ᱚᱲᱮᱡ ᱥᱟᱠᱟᱢ ᱪᱤᱨᱟᱹ ᱢᱮᱱᱛᱮ᱾ ᱛᱚᱵᱮ ᱚᱱᱟ ᱥᱟᱠᱟᱢ ᱚᱲᱮᱡ ᱥᱟᱠᱟᱢ ᱪᱤᱨᱟᱹ ᱡᱟᱦᱟᱸ ᱟᱵᱚᱣᱟᱜ ᱵᱷᱤᱰᱤᱭᱳ ᱧᱮᱞ ᱠᱮᱫ ᱫᱚᱭ, ᱡᱟᱦᱟᱸᱭ ᱟᱛᱮᱱ ᱠᱮᱫ ᱫᱚᱭ ᱟᱵᱚᱣᱟᱜ ᱟᱲᱟᱝ, ᱚᱱᱟ ᱵᱷᱤᱰᱤᱭᱳ ᱨᱮ ᱱᱚᱣᱟ ᱠᱟᱛᱷᱟ ᱵᱚ ᱢᱮᱱ ᱞᱮᱜᱼᱟ, ᱦᱤᱡᱩᱜ ᱠᱟᱱ ᱫᱤᱱ ᱨᱮ ᱱᱚᱝᱠᱟ ᱦᱚᱸ ᱦᱩᱭᱩᱜ ᱜᱮᱪᱚᱝ, ᱟᱨ ᱱᱚᱝᱠᱟ ᱦᱚᱸ ᱦᱩᱭ ᱫᱟᱲᱮᱭᱟᱜ ᱠᱟᱱ ᱜᱮᱪᱚᱝ, ᱟᱨ ᱦᱩᱭᱩᱜ ᱠᱟᱱ ᱜᱮᱭᱟ ᱯᱟᱞᱮᱱᱚᱜ᱾ ᱚᱱᱠᱟ ᱯᱟᱞᱮᱱ ᱞᱮᱠᱟᱱ ᱠᱟᱛᱷᱟ ᱜᱮᱵᱚ ᱢᱮᱱ ᱟᱠᱟᱫ, ᱥᱟᱵ ᱥᱟᱹᱨᱤ ᱩᱛᱟᱹᱨ ᱴᱷᱟᱹᱣᱠᱟᱹ ᱫᱚ ᱵᱟᱵᱚ ᱢᱮᱱ ᱟᱠᱟᱫ᱾ ᱡᱚᱠᱷᱚᱱ ᱥᱟᱠᱟᱢ ᱚᱲᱮᱡ ᱨᱮᱱᱟᱜ ᱠᱟᱛᱷᱟ ᱥᱟᱢᱟᱝ ᱟᱠᱟᱱ, ᱤᱧ ᱫᱩᱧ ᱢᱮᱱ ᱛᱟᱵᱚᱱᱟ, ᱱᱚᱣᱟ ᱥᱟᱠᱟᱢ ᱚᱲᱮᱡ, ᱥᱟᱠᱟᱢ ᱪᱤᱨᱟᱹ ᱢᱟᱱᱮ ᱫᱚ ᱢᱤᱫᱴᱟᱝ ᱥᱚᱝᱥᱟᱨ ᱨᱮᱱᱟᱜ ᱯᱤᱲᱟᱹ᱾ ᱱᱚᱣᱟ ᱥᱚᱝᱥᱟᱨ ᱨᱮᱱᱟᱜ ᱯᱤᱲᱟᱹ ᱯᱟᱹᱪᱷᱞᱟᱹ ᱨᱮ ᱠᱚᱲᱟ ᱯᱟᱦᱴᱟ, ᱠᱩᱲᱤ ᱯᱟᱦᱴᱟ ᱚᱠᱟ ᱞᱮᱠᱟ ᱠᱚ ᱟᱹᱱᱤᱵᱷᱟᱹᱵᱤᱜ ᱠᱟᱱᱟ, ᱚᱠᱟ ᱞᱮᱠᱟ ᱠᱚ ᱢᱮᱱ ᱡᱚᱝ ᱠᱟᱱᱟ, ᱚᱱᱟ ᱠᱟᱛᱷᱟ ᱜᱮᱵᱚ ᱫᱚᱨᱥᱟᱣ ᱞᱮᱜᱼᱟ᱾ ᱡᱚᱠᱷᱚᱱ ᱥᱟᱠᱟᱢ ᱪᱤᱨᱟᱹ ᱪᱟᱞᱟᱜ ᱠᱟᱱᱟ, ᱵᱟᱨ ᱯᱟᱦᱴᱟ ᱨᱮᱱ ᱦᱚᱲ ᱢᱟ ᱱᱟᱦᱟᱜ ᱠᱚ ᱟᱹᱱᱤᱵᱷᱟᱹᱵᱤ ᱩᱭᱦᱟᱹᱨᱮᱫ ᱜᱮᱭᱟ, ᱟᱠᱚᱣᱟᱜ ᱚᱱᱛᱚᱨ ᱨᱮ ᱪᱮᱫ ᱵᱤᱛᱟᱹᱜ ᱠᱟᱱᱟ, ᱪᱮᱫ ᱠᱚ ᱩᱭᱦᱟᱹᱨᱮᱜᱼᱟ, ᱪᱮᱫ ᱞᱮᱠᱟᱱ ᱠᱟᱛᱷᱟ ᱠᱚ ᱨᱚᱲᱮᱜᱼᱟ, ᱱᱚᱝᱠᱟᱱᱟᱜ ᱢᱤᱫᱴᱟᱝ ᱜᱚᱲᱦᱚᱱ ᱞᱮᱠᱟᱱ ᱦᱤᱡᱩᱜ ᱠᱟᱱ ᱫᱤᱱᱟᱜ ᱡᱟᱦᱟᱸ ᱵᱟᱝ ᱧᱮᱞ ᱟᱠᱟᱱ ᱠᱟᱛᱷᱟ ᱵᱚ ᱨᱚᱲ ᱟᱠᱟᱫᱼᱟ᱾ ᱚᱱᱟᱨᱮ ᱱᱚᱣᱟ ᱠᱟᱛᱷᱟ ᱵᱚ ᱢᱮᱱᱮᱜᱼᱟ, ᱛᱮᱦᱮᱧ ᱡᱚᱠᱷᱚᱱ ᱫᱤᱥᱚᱢ ᱨᱮ ᱪᱚᱨᱪᱟ ᱪᱟᱞᱟᱜ ᱠᱟᱱᱟ, ᱢᱟᱫᱚ ᱢᱟᱹᱭ ᱯᱟᱦᱴᱟ ᱨᱮᱱ ᱫᱚ ᱱᱚᱣᱟ ᱠᱚ ᱢᱮᱱᱮᱜᱼᱟ, "ᱵᱤᱴᱤ ᱢᱟᱫᱚ, ᱪᱮᱫ ᱮᱢ ᱪᱤᱠᱟ ᱠᱮᱜᱼᱟ ᱱᱚᱣᱟ ᱫᱚ? ᱛᱮᱦᱮᱧ ᱟᱢ ᱠᱷᱟᱹᱛᱤᱨ ᱫᱤᱥᱚᱢ ᱨᱮ ᱚᱯᱛᱟ ᱪᱚᱨᱪᱟ ᱪᱟᱞᱟᱜ ᱠᱟᱱᱟ᱾ ᱛᱮᱦᱮᱧ ᱟᱢ ᱠᱷᱟᱹᱛᱤᱨ ᱟᱵᱚᱣᱟᱜ ᱢᱟᱱ ᱥᱚᱢᱢᱟᱱ ᱤᱡᱽᱡᱚᱛ ᱦᱟᱥᱟ ᱫᱷᱩᱲᱤ ᱨᱮ ᱢᱮᱥᱟᱜ ᱠᱟᱱᱟ᱾ ᱛᱮᱦᱮᱧ ᱟᱢ ᱠᱷᱟᱹᱛᱤᱨ ᱱᱚᱣᱟ ᱟᱞᱮᱭᱟᱜ ᱩᱥᱩᱞ ᱵᱚᱦᱚᱜ ᱫᱤᱥᱚᱢ ᱦᱚᱲ ᱥᱟᱢᱟᱝ ᱨᱮ ᱛᱤᱨᱩᱵ ᱠᱟᱱᱟ᱾ ᱛᱮᱦᱮᱧ ᱟᱢ ᱠᱷᱟᱹᱛᱤᱨ᱾ ᱛᱚᱵᱮ ᱛᱮᱦᱮᱧ ᱟᱞᱮ ᱞᱮ ᱢᱮᱛᱟᱢ ᱠᱟᱱᱟ, ᱟᱞᱮᱭᱟᱜ ᱠᱟᱛᱷᱟ ᱠᱟᱱᱦᱮᱲ ᱢᱮ, ᱞᱩᱛᱩᱨᱟᱜ ᱢᱮ, ᱪᱮ ᱟᱸᱡᱚᱢ ᱛᱟᱞᱮ ᱢᱮ᱾ ᱟᱞᱮ ᱫᱮ ᱤᱫᱤ ᱚᱴᱚ ᱠᱟᱢᱟᱞᱮ, ᱨᱚᱦᱚᱭ ᱨᱩᱣᱟᱹᱲ ᱠᱟᱢᱟᱞᱮ, ᱟᱢ ᱫᱚ ᱨᱮᱵᱮᱱ ᱢᱮ ᱚᱱᱟ ᱡᱟᱶᱟᱭ ᱚᱲᱟᱜ ᱨᱮ ᱛᱟᱦᱮᱸ ᱞᱟᱹᱜᱤᱫ ᱛᱮ᱾" ᱱᱚᱝᱠᱟ ᱯᱟᱞᱮᱱ ᱠᱚ ᱢᱮᱱᱮᱜᱼᱟ, ᱯᱟᱞᱮᱱ ᱞᱮᱱᱠᱟᱱ ᱠᱟᱛᱷᱟ ᱜᱮ᱾ ᱡᱩᱫᱤ ᱱᱚᱣᱟ ᱠᱟᱛᱷᱟ ᱠᱚ ᱢᱮᱱ ᱩᱛᱟᱹᱨᱟᱭ ᱠᱟᱱ ᱜᱮᱭᱟ, ᱱᱚᱝᱠᱟᱱᱟᱜ ᱠᱟᱛᱷᱟ ᱜᱮᱠᱚ ᱢᱮᱛᱟᱭ ᱠᱟᱱᱟ, ᱮᱱᱠᱷᱟᱱ ᱢᱟᱫᱚ ᱢᱟᱹᱭ ᱦᱚᱸ ᱪᱮᱫ ᱮ ᱢᱮᱱᱟ? ᱦᱳᱭ, ᱢᱟ ᱟᱯᱮ ᱯᱮ ᱢᱮᱱᱮᱫ ᱠᱷᱟᱱ ᱤᱧ ᱛᱟᱦᱮᱱᱟ, ᱡᱟᱧ ᱠᱟᱹᱭ ᱟᱠᱟᱫ, ᱡᱟᱧ ᱵᱷᱩᱞ ᱟᱠᱟᱫ, ᱚᱱᱟ ᱵᱷᱩᱞ ᱠᱟᱹᱭ ᱨᱮᱱᱟᱜ ᱱᱤᱛᱚᱜ ᱤᱧ ᱧᱮᱧᱟᱢᱮᱫᱼᱟ, ᱥᱟᱹᱨᱤᱜᱮ ᱟᱹᱰᱤ ᱢᱤᱫᱴᱟᱝ ᱵᱟᱹᱲᱤᱡ ᱤᱧ ᱠᱟᱹᱢᱤ ᱟᱠᱟᱫᱼᱟ᱾ ᱚᱱᱟ ᱥᱟᱶ ᱥᱟᱶᱛᱮ ᱠᱚᱲᱟ ᱯᱟᱦᱴᱟ ᱪᱮᱫ ᱞᱮᱠᱟ ᱨᱤᱭᱮᱠᱥᱚᱱ, ᱚᱠᱟ ᱞᱮᱠᱟ ᱠᱚ ᱟᱹᱱᱤᱵᱷᱟᱹᱵᱤᱭᱮᱫᱼᱟ, ᱚᱱᱟ ᱦᱚᱸ ᱟᱵᱚ ᱟᱹᱱᱤᱵᱷᱟᱹᱵᱤ ᱞᱮᱠᱟᱱ ᱠᱟᱛᱷᱟ ᱜᱮᱵᱚ ᱞᱟᱹᱭ ᱟᱠᱟᱫᱼᱟ᱾ ᱡᱟᱦᱟᱸ ᱫᱚ ᱞᱚᱵᱚ ᱟᱡ ᱫᱟᱹᱭ ᱠᱟᱹᱴᱩᱵ ᱩᱫᱩᱜ ᱠᱟᱛᱮ ᱱᱚᱣᱟ ᱵᱚ ᱢᱮᱱᱮᱜᱼᱟ, ᱢᱟᱥᱴᱟᱨ ᱢᱟᱭᱤᱱᱰ ᱫᱚ ᱱᱩᱭ ᱜᱮ, ᱞᱚᱵᱚᱣᱟᱜ ᱥᱚᱝᱥᱟᱨ ᱨᱮ ᱥᱮᱸᱜᱮᱞ ᱫᱷᱚᱨᱟᱣᱤᱡ ᱫᱚ ᱱᱩᱭ ᱜᱮ, ᱟᱥᱟ ᱢᱩᱨᱢᱩ ᱴᱷᱩᱲᱤ ᱢᱟᱹᱭ᱾ ᱚᱱᱟ ᱢᱮᱱᱛᱮ ᱜᱮ ᱚᱱᱟ ᱠᱟᱛᱷᱟ ᱨᱮᱵᱚ ᱥᱟᱞᱟᱜ ᱛᱟᱨᱟ ᱟᱠᱟᱫᱮᱭᱟ᱾ ᱞᱚᱵᱚ ᱡᱚᱠᱷᱚᱱ 10 ᱵᱚᱪᱷᱚᱨ 10 ᱥᱮᱨᱢᱟ ᱵᱟᱹᱜᱤ ᱠᱟᱛᱮ ᱟᱡ ᱵᱟᱹᱦᱩᱭ ᱪᱟᱞᱟᱣ ᱟᱠᱟᱱᱟ, ᱩᱱᱤ ᱡᱚᱠᱷᱚᱱ 10 ᱵᱚᱨᱥᱚ 10 ᱵᱚᱪᱷᱚᱨ ᱯᱚᱨᱮ ᱦᱤᱡᱩᱜ ᱨᱮᱱᱟᱜ ᱠᱟᱛᱷᱟ ᱢᱮᱱᱚᱜᱚᱜ ᱠᱟᱱᱟ, ᱮᱱᱠᱷᱟᱱ ᱟᱡ ᱫᱟᱹᱭ ᱚᱠᱟ ᱞᱮᱠᱟᱭ ᱢᱮᱱᱮᱜᱼᱟ? ᱟᱡ ᱫᱟᱹᱭ ᱱᱚᱣᱟ ᱠᱟᱛᱷᱟᱭ ᱢᱮᱱᱮᱜᱼᱟ, "ᱵᱟᱹᱵᱩ ᱞᱚᱵᱚ, ᱡᱟᱦᱟᱸᱭ ᱠᱩᱲᱤ ᱵᱟᱯᱞᱟ ᱠᱟᱛᱮᱢ ᱟᱹᱜᱩ ᱞᱮᱫᱮᱭᱟ, ᱟᱹᱜᱩ ᱠᱟᱛᱮ 10 ᱵᱚᱪᱷᱚᱨ 10 ᱥᱮᱨᱢᱟ ᱟᱢ ᱴᱷᱮᱱ ᱠᱷᱚᱱᱮ ᱥᱟᱺᱜᱤᱧ ᱟᱠᱟᱱᱟ, ᱚᱠᱟ ᱵᱟᱡᱟᱨ ᱱᱟᱞᱦᱟᱭ ᱪᱟᱞᱟᱣ ᱞᱮᱱᱟ, ᱚᱠᱚᱭ ᱥᱟᱞᱟᱜ ᱮ ᱛᱟᱦᱮᱸ ᱠᱟᱱᱟ, ᱚᱠᱟ ᱞᱮᱠᱟᱭ ᱛᱟᱦᱮᱸ ᱠᱟᱱᱟ, ᱵᱟᱵᱚ ᱢᱮᱱ ᱫᱟᱲᱮᱭᱟᱜ ᱠᱟᱱᱟ, ᱢᱮᱱᱠᱷᱟᱱ ᱱᱩᱭ ᱠᱩᱲᱤ ᱡᱩᱫᱤᱢ ᱟᱹᱜᱩᱭᱮᱭᱟ, ᱮᱨᱟ ᱢᱮᱱᱛᱮ ᱡᱩᱫᱤᱢ ᱟᱯᱱᱟᱨ ᱨᱩᱣᱟᱹᱲᱮᱭᱟ, ᱛᱚᱵᱮ ᱟᱸᱡᱚᱢ ᱠᱟᱜ ᱢᱮ ᱞᱩᱛᱩᱨ ᱵᱤᱫ ᱠᱟᱛᱮ, ᱛᱮᱦᱮᱧ ᱠᱷᱚᱱ ᱫᱚ ᱟᱢ ᱫᱟᱹᱭ ᱟᱨ ᱟᱢ ᱛᱮᱧᱟᱝ ᱫᱚᱠᱤᱱ ᱜᱚᱡ ᱥᱟᱹᱨᱤᱭᱮᱱᱟ᱾" ᱱᱚᱜᱼᱚ ᱱᱚᱝᱠᱟᱱ ᱠᱟᱛᱷᱟ ᱵᱚ ᱞᱟᱹᱭ ᱞᱮᱜᱼᱟ᱾ ᱟᱨ ᱡᱟᱦᱟᱸ ᱫᱚ ᱥᱮᱸᱜᱮᱞ ᱫᱷᱚᱨᱟᱣ ᱨᱮᱱᱟᱜ ᱠᱟᱛᱷᱟ ᱵᱚ ᱞᱟᱹᱭᱮᱜᱼᱟ, ᱩᱱᱤ ᱠᱷᱟᱹᱛᱤᱨ ᱜᱮ ᱵᱟᱹᱜᱤ ᱠᱟᱱᱟ ᱢᱮᱱᱛᱮ ᱱᱚᱝᱠᱟᱱᱟᱜ ᱠᱟᱛᱷᱟ ᱱᱚᱝᱠᱟᱱᱟᱜ ᱠᱟᱛᱷᱟ ᱦᱚᱸ ᱟᱹᱠᱤᱱ ᱠᱤᱱ ᱵᱩᱡᱷᱟᱹᱣ ᱟᱠᱟᱫᱼᱟ᱾ ᱚᱱᱟ ᱢᱮᱱᱛᱮ ᱨᱟᱹᱜᱤ ᱛᱮ, ᱨᱮᱱᱟᱣ ᱛᱮ, ᱮᱫᱽᱨᱮ ᱛᱮ, ᱨᱟᱹᱜᱤ ᱛᱮᱜᱮ ᱡᱟᱦᱟᱸ ᱫᱚ ᱯᱷᱳᱱ ᱱᱚᱢᱵᱚᱨ ᱯᱟᱱᱛᱮ ᱠᱟᱛᱮ ᱟᱹᱰᱤ ᱞᱮᱠᱟᱱ ᱠᱟᱛᱷᱟ ᱠᱤᱱ ᱢᱮᱛᱟᱫ ᱵᱚᱱᱟ᱾ ᱛᱚᱵᱮ ᱚᱱᱟ ᱯᱷᱳᱱ ᱨᱚᱯᱚᱲ ᱨᱮ ᱡᱟᱦᱟᱸ ᱫᱚᱯᱮ ᱟᱸᱡᱚᱢ ᱟᱠᱟᱫ ᱛᱟᱵᱚᱱᱟ, ᱱᱚᱣᱟ ᱠᱩᱠᱞᱤ ᱨᱟᱠᱟᱵ ᱟᱠᱟᱫᱼᱟᱭ ᱡᱟᱦᱟᱸ ᱫᱚ ᱟᱥᱟ ᱢᱩᱨᱢᱩ ᱴᱷᱩᱲᱤ ᱢᱟᱹᱭ, ᱡᱮ ᱫᱟᱫᱟ, ᱟᱢ ᱡᱩᱫᱤ ᱟᱢ ᱵᱟᱹᱦᱩ ᱟᱢ ᱵᱟᱹᱜᱤ ᱠᱟᱛᱮ 10 ᱵᱚᱪᱷᱚᱨᱮ ᱪᱟᱞᱟᱜᱼᱟ, 10 ᱵᱚᱪᱷᱚᱨᱮ ᱪᱟᱞᱟᱜᱼᱟ, ᱚᱠᱟᱨᱮ ᱱᱟᱞᱦᱟᱭᱟ, ᱚᱠᱟ ᱥᱟᱞᱟᱜ ᱛᱟᱦᱮᱱᱟ, ᱡᱩᱫᱤ ᱦᱤᱡᱩᱜᱼᱟᱭ 10 ᱵᱚᱪᱷᱚᱨ ᱯᱚᱨᱮ, ᱪᱮᱫ ᱟᱢᱮᱢ ᱫᱚᱦᱚ ᱨᱩᱣᱟᱹᱲᱮᱭᱟ ᱠᱤ? ᱛᱚᱵᱮ ᱱᱚᱣᱟ ᱠᱩᱠᱞᱤ ᱫᱚ ᱟᱥᱟ ᱢᱩᱨᱢᱩ ᱴᱷᱩᱲᱤ ᱢᱟᱹᱭ ᱮᱠᱞᱟ ᱫᱚ ᱵᱟᱝᱟ, ᱛᱤᱱᱟᱹᱜ ᱜᱟᱱ ᱪᱚ ᱱᱚᱝᱠᱟ ᱜᱮ ᱧᱮᱧᱮᱞᱤᱭᱟᱹ ᱠᱚ, ᱵᱚᱭᱦᱟ ᱠᱚ, ᱢᱤᱥᱤ ᱠᱚ, ᱜᱚᱢᱠᱮ ᱠᱚ, ᱜᱟᱛᱮ ᱠᱚ ᱢᱮᱱᱟᱜ ᱟᱠᱟᱫ ᱠᱚᱣᱟ, ᱴᱷᱩᱲᱤ ᱢᱟᱹᱭ ᱟᱥᱟ ᱢᱩᱨᱢᱩ ᱞᱮᱠᱟᱜᱮ ᱠᱩᱠᱞᱤ ᱠᱚ ᱫᱚᱦᱚᱭᱮᱫᱼᱟ ᱠᱚᱢᱮᱱᱴ ᱛᱟᱞᱟᱛᱮ᱾ ᱛᱚᱵᱮ ᱱᱚᱜᱼᱚᱭ ᱡᱮ ᱟᱥᱟ ᱢᱩᱨᱢᱩ ᱴᱷᱩᱲᱤ ᱢᱟᱹᱭ ᱥᱟᱞᱟᱜ ᱛᱮ ᱛᱤᱱᱟᱹᱜ ᱜᱟᱱ ᱧᱮᱧᱮᱞᱤᱭᱟᱹ ᱠᱚ, ᱵᱚᱭᱦᱟ ᱠᱚ, ᱢᱤᱥᱤ ᱠᱚ, ᱜᱚᱢᱠᱮ ᱠᱚ, ᱜᱟᱛᱮ ᱠᱚ ᱠᱚᱢᱮᱱᱴ ᱛᱟᱞᱟᱛᱮ ᱡᱟᱦᱟᱸ ᱠᱩᱠᱞᱤ ᱯᱮ ᱫᱚᱦᱚᱭᱮᱫ ᱛᱟᱵᱚᱱ ᱫᱚ, 10 ᱵᱚᱪᱷᱚᱨ ᱡᱩᱫᱤ ᱟᱢ ᱵᱟᱹᱦᱩ ᱟᱢ ᱵᱟᱹᱜᱤ ᱠᱟᱛᱮ ᱪᱟᱞᱟᱣ ᱠᱚᱜᱼᱟᱭ, 10 ᱵᱚᱪᱷᱚᱨ ᱯᱚᱨᱮ ᱡᱩᱫᱤ ᱟᱢ ᱴᱷᱮᱱᱮ ᱨᱩᱣᱟᱹᱲ ᱦᱤᱡᱩᱜᱼᱟ, ᱮᱱᱠᱷᱟᱱ ᱟᱢᱮᱢ ᱫᱚᱦᱚᱭᱮᱭᱟ ᱠᱤ? ᱱᱚᱝᱠᱟᱱᱟᱜ ᱠᱩᱠᱞᱤ ᱯᱮ ᱫᱚᱦᱚᱭᱮᱫ ᱛᱟᱵᱚᱱᱟ᱾ ᱛᱚᱵᱮ ᱟᱯᱮ ᱦᱚᱸ ᱡᱩᱫᱤᱧ ᱠᱩᱞᱤ ᱨᱩᱣᱟᱹᱲ ᱯᱮᱭᱟ, 10 ᱵᱚᱪᱷᱚᱨ ᱫᱚ ᱟᱯᱮ ᱯᱮ ᱡᱟᱹᱯᱤᱫ ᱞᱮᱜᱼᱟ ᱠᱤ? ᱞᱚᱵᱚ ᱦᱟᱸᱥᱫᱟᱜ ᱮ ᱡᱟᱹᱯᱤᱫ ᱞᱮᱜᱼᱟ ᱠᱤ? ᱞᱚᱵᱚ ᱚᱲᱟᱜ ᱯᱚᱨᱤᱵᱟᱨ ᱦᱚᱲ ᱠᱚ ᱡᱟᱹᱯᱤᱫ ᱞᱮᱜᱼᱟ ᱠᱤ? ᱪᱮ ᱱᱩᱭ ᱴᱷᱩᱲᱤ ᱢᱟᱹᱭ ᱚᱠᱟᱨᱮ ᱩᱠᱩ ᱥᱩᱸᱫᱩᱡ ᱞᱮᱱᱟ ᱠᱤ? ᱛᱚᱵᱮ ᱟᱯᱮ ᱛᱮᱞᱟ ᱪᱮᱫ ᱯᱮ ᱮᱢ ᱛᱟᱵᱚᱱᱟ? ᱤᱧ ᱫᱩᱧ ᱢᱮᱱᱟ, ᱢᱤᱫᱴᱟᱝ ᱵᱟᱹᱦᱩ ᱠᱩᱲᱤ ᱡᱩᱫᱤ ᱢᱮᱲᱦᱮᱫ ᱥᱟᱠᱚᱢ ᱤᱫᱤ ᱠᱟᱛᱮ ᱪᱟᱞᱟᱣ ᱟᱠᱟᱱ ᱜᱮᱭᱟᱭ, ᱛᱚᱵᱮ ᱠᱟᱛᱷᱟ ᱛᱚᱯᱟᱜ ᱱᱤᱦᱟᱹᱛᱤ ᱞᱟᱹᱠᱛᱤ ᱢᱮᱱᱟᱜ ᱟᱠᱟᱫ ᱛᱟᱵᱚᱱᱟ᱾ ᱟᱨ ᱵᱟᱠᱷᱟᱱ ᱦᱤᱡᱩᱜ ᱠᱟᱱ ᱫᱤᱱ ᱨᱮᱫᱚ ᱟᱹᱰᱤ ᱢᱟᱨᱟᱝ ᱱᱟᱲᱟ ᱯᱤᱲᱟᱹ ᱦᱤᱡᱩᱜ ᱛᱟᱵᱚᱱᱟ᱾ ᱛᱚᱵᱮ ᱱᱚᱣᱟ ᱫᱷᱮᱭᱟᱱ ᱨᱮ ᱵᱟᱯᱮ ᱛᱟᱦᱮᱸ ᱠᱟᱱᱟ, ᱱᱤᱛ ᱥᱟᱠᱟᱢ ᱚᱲᱮᱡ ᱨᱮᱱᱟᱜ ᱠᱟᱛᱷᱟ ᱯᱮ ᱨᱟᱠᱟᱵᱮᱫ ᱛᱟᱵᱚᱱᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱱᱚᱣᱟ ᱜᱤᱧ ᱧᱮᱧᱟᱢ ᱛᱟᱵᱚᱱᱟ, ᱥᱟᱠᱟᱢ ᱚᱲᱮᱡ ᱨᱮᱱᱟᱜ ᱠᱟᱨᱚᱱ ᱫᱚ ᱚᱠᱟ ᱨᱮᱪᱚ ᱞᱚᱵᱚ ᱦᱟᱸᱥᱫᱟᱜ ᱤᱫᱤ ᱠᱟᱛᱮ, ᱞᱚᱵᱚ ᱦᱟᱸᱥᱫᱟᱜ ᱵᱟᱠᱷᱨᱟ ᱛᱮ ᱱᱟᱯᱟᱭ ᱚᱠᱚᱡ ᱵᱚᱸᱜᱟ ᱠᱩᱲᱤ ᱞᱮᱠᱟᱱ ᱯᱮ ᱧᱮᱞ ᱯᱚᱨᱚᱠ ᱟᱠᱟᱫᱮᱭᱟ, ᱡᱟᱦᱟᱸᱛᱮ ᱵᱟᱯᱞᱟ ᱨᱮᱱᱟᱜ ᱯᱮ ᱴᱷᱟᱹᱣᱠᱟᱹ ᱞᱟᱹᱜᱤᱫ ᱛᱟᱵᱚᱱᱟ᱾ ᱚᱱᱟ ᱢᱮᱱᱛᱮ ᱱᱤᱛᱚᱜ ᱯᱮ ᱩᱭᱦᱟᱹᱨᱮᱜᱼᱟ ᱡᱮ ᱞᱚᱵᱚ ᱫᱚᱭ ᱵᱟᱯᱞᱟ ᱟᱠᱟᱱᱟ, ᱢᱤᱫᱴᱟᱝ ᱜᱤᱫᱽᱨᱟᱹ ᱢᱮᱱᱟᱜ ᱟᱠᱟᱫᱮᱭᱟ, ᱥᱳᱥᱟᱞ ᱢᱤᱰᱤᱭᱟ ᱨᱮ ᱪᱚᱨᱪᱟ ᱥᱟᱢᱟᱝ ᱟᱠᱟᱱᱟ, ᱡᱚᱛᱚ ᱦᱚᱲ ᱠᱚ ᱵᱟᱰᱟᱭᱟ᱾ ᱡᱩᱫᱤ ᱵᱚ ᱵᱟᱯᱞᱟ ᱠᱮᱫᱮ ᱠᱷᱟᱱ ᱫᱤᱥᱚᱢ ᱦᱚᱲ ᱠᱚ ᱢᱮᱱᱟ, "ᱢᱟ ᱫᱚ ᱚᱠᱚᱭ ᱦᱤᱨᱞᱟᱹ ᱨᱮ ᱛᱟᱦᱮᱱᱟᱭ?" ᱚᱱᱟ ᱢᱮᱱ ᱛᱮᱜᱮ ᱫᱮ ᱥᱟᱠᱟᱢ ᱚᱲᱮᱡ ᱨᱮᱱᱟᱜ ᱠᱟᱛᱷᱟ ᱵᱚ ᱨᱟᱠᱟᱵᱟ ᱟᱨ ᱚᱱᱟ ᱟᱪᱟᱨ ᱵᱤᱪᱟᱹᱨ ᱦᱚᱸᱯᱮ ᱫᱩᱲᱦᱟᱹᱣ ᱟᱠᱟᱱ ᱛᱟᱵᱚᱱᱟ᱾ ᱛᱚᱵᱮ ᱤᱧ ᱫᱚ ᱱᱚᱣᱟ ᱜᱤᱧ ᱠᱩᱞᱤ ᱛᱟᱵᱚᱱᱟ, 10 ᱵᱚᱪᱷᱚᱨ ᱨᱮᱫᱚ ᱟᱯᱮ ᱚᱠᱟ ᱨᱮᱯᱮ ᱛᱟᱦᱮᱸ ᱞᱮᱱᱟ? ᱪᱮ ᱯᱮ ᱡᱟᱹᱯᱤᱫ ᱞᱮᱜᱼᱟ ᱠᱤ? ᱛᱚᱵᱮ ᱥᱟᱱᱟᱢ ᱠᱚ ᱩᱭᱦᱟᱹᱨ ᱫᱚᱨᱠᱟᱨ ᱢᱮᱱᱟᱜ ᱟᱠᱟᱫ ᱛᱟᱵᱚᱱᱟ᱾ ᱱᱚᱣᱟ ᱤᱫᱤ ᱠᱟᱛᱮ ᱟᱹᱰᱤ ᱜᱟᱹᱦᱤᱨ ᱛᱮ ᱵᱤᱪᱟᱹᱨ ᱞᱟᱹᱠᱛᱤ ᱢᱮᱱᱟᱜ ᱟᱠᱟᱫ ᱛᱟᱵᱚᱱᱟ᱾ ᱢᱤᱫᱴᱟᱝ ᱠᱩᱲᱤ ᱜᱤᱫᱽᱨᱟᱹ ᱡᱩᱫᱤ ᱡᱟᱶᱟᱭ ᱚᱲᱟᱜ ᱠᱷᱚᱱᱮ ᱥᱟᱺᱜᱤᱧ ᱜᱚᱫ ᱮᱱᱟ, ᱱᱟᱥᱮᱱᱟᱜ ᱥᱟᱦᱟ ᱜᱚᱫ ᱮᱱᱠᱷᱟᱱ ᱟᱵᱚ ᱫᱚ ᱠᱟᱹᱴᱩᱵ ᱩᱫᱩᱜ ᱠᱟᱛᱮ ᱟᱹᱰᱤ ᱜᱟᱱ ᱵᱚ ᱨᱚᱲ ᱢᱟᱸᱜᱟᱞᱮ ᱠᱟᱱᱟ᱾ ᱛᱚᱵᱮ ᱱᱚᱜᱼᱚᱭ ᱡᱮ ᱡᱟᱦᱟᱸ ᱦᱤᱞᱳᱜ ᱠᱷᱚᱱ ᱠᱤᱱ ᱵᱟᱯᱟᱜ ᱟᱠᱟᱱ, ᱡᱟᱦᱟᱸ ᱦᱤᱞᱳᱜ ᱠᱷᱚᱱ ᱠᱤᱱ ᱦᱟᱱᱛᱮ ᱱᱟᱛᱮ ᱟᱠᱟᱱ, ᱤᱱᱟᱹ ᱦᱤᱞᱳᱜ ᱠᱷᱚᱱ ᱡᱩᱫᱤ ᱞᱚᱵᱚ ᱦᱟᱸᱥᱫᱟ ᱛᱟᱹᱠᱤᱱᱟᱜ ᱠᱟᱛᱷᱟ ᱵᱚ ᱩᱭᱦᱟᱹᱨ ᱞᱮᱠᱷᱟᱱ, ᱟᱹᱛᱩ ᱚᱲᱟᱜ ᱠᱷᱚᱱ ᱥᱟᱦᱟ ᱠᱟᱛᱮ ᱚᱠᱚᱭ ᱥᱟᱞᱟᱜ ᱦᱮᱞᱳ ᱦᱟᱭ, ᱚᱠᱚᱭ ᱥᱟᱞᱟᱜ ᱪᱮᱫ ᱞᱮᱠᱟ, ᱚᱠᱚᱭ ᱚᱠᱟ ᱥᱟᱞᱟᱜ ᱢᱮᱱᱟᱜ ᱟᱠᱟᱫᱮᱭᱟ, ᱚᱠᱟ ᱞᱮᱠᱟᱭ ᱛᱟᱦᱮᱸ ᱠᱟᱱᱟ, ᱚᱱᱟ ᱵᱟᱵᱚ ᱢᱮᱱ ᱫᱟᱲᱮᱭᱟᱜᱼᱟ᱾ ᱪᱮᱫᱟᱜ ᱥᱮ ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱞᱮᱠᱟ ᱵᱟᱭ ᱛᱟᱦᱮᱸ ᱫᱟᱲᱮᱭᱟᱜᱼᱟ᱾ ᱩᱱᱤ ᱫᱚ ᱚᱠᱚᱭ ᱥᱟᱞᱟᱜ ᱮ ᱨᱚᱲ ᱞᱮᱠᱷᱟᱱ ᱵᱟᱹᱲᱤᱡ ᱱᱚᱡᱚᱨ ᱛᱮᱵᱚ ᱧᱮᱞᱮᱭᱟ, ᱠᱟᱹᱴᱩᱵ ᱩᱫᱩᱜ ᱠᱟᱛᱮ ᱵᱚ ᱨᱚᱲ ᱢᱟᱜᱟᱞᱮᱭᱟ᱾ ᱢᱮᱱᱠᱷᱟᱱ ᱠᱚᱲᱟ ᱜᱤᱫᱽᱨᱟᱹ ᱫᱚ ᱩᱭᱦᱟᱹᱨ ᱵᱩᱡᱷᱟᱹᱣ ᱵᱟᱹᱱᱩᱜ ᱟᱠᱟᱫᱼᱟ᱾ ᱚᱠᱟᱨᱤᱧ ᱵᱟᱯᱞᱟ ᱟᱠᱟᱱᱟ, ᱚᱠᱟᱨᱮ ᱴᱚᱴᱠᱚ ᱠᱩᱰᱷᱟᱹ ᱟᱠᱟ ᱟᱠᱟᱱᱟ, ᱚᱱᱟ ᱫᱚ ᱢᱟᱹᱱ ᱢᱟᱹᱱᱛᱤ ᱪᱮᱫ ᱦᱚᱸ ᱵᱟᱝᱟ᱾ ᱟᱨ ᱵᱟᱹᱦᱩ ᱠᱩᱲᱤ ᱫᱚ ᱟᱹᱜᱩ ᱟᱠᱟᱫᱮᱭᱟᱢ ᱮᱴᱟᱜ ᱦᱚᱲᱤᱡ ᱦᱚᱯᱚᱱ ᱮᱨᱟ, ᱟᱢᱟᱜ ᱟᱱᱰᱟᱨ ᱨᱮ ᱛᱟᱦᱮᱸ ᱫᱚᱨᱠᱟᱨ᱾ ᱟᱢᱟᱜ ᱟᱱᱰᱟᱨ, ᱟᱢᱟᱜ ᱞᱟᱛᱟᱨ ᱨᱮ ᱛᱟᱦᱮᱸ ᱫᱚᱨᱠᱟᱨ᱾ ᱟᱢ ᱠᱷᱚᱱ ᱡᱩᱫᱤ ᱪᱮᱛᱟᱱᱚᱜᱼᱟᱭ ᱟᱨ ᱮᱴᱟᱜ ᱞᱮᱠᱟ ᱡᱩᱫᱤ ᱱᱟᱥᱮᱱᱟᱜ ᱟᱪᱟᱨ ᱵᱮᱵᱚᱦᱟᱨ ᱦᱩᱭ ᱜᱚᱫᱚᱜᱼᱟ, ᱮᱱᱠᱷᱟᱱ ᱠᱟᱹᱴᱩᱵ ᱛᱮᱵᱚ ᱩᱫᱩᱜ ᱮᱭᱟ, ᱟᱹᱰᱤᱜᱟᱱ ᱵᱚ ᱨᱚᱲ ᱢᱟᱜᱟᱞᱮᱭᱟ᱾ ᱛᱚᱵᱮ ᱱᱟᱥᱮᱱᱟᱜ ᱟᱵᱚ ᱠᱚᱲᱟ ᱦᱚᱯᱚᱱ ᱦᱚᱸ ᱩᱭᱦᱟᱹᱨ ᱫᱚᱨᱠᱟᱨᱚᱜ ᱠᱟᱱᱟ᱾ ᱠᱩᱲᱤ ᱜᱤᱫᱽᱨᱟᱹ ᱡᱩᱫᱤ ᱱᱟᱥᱮᱱᱟᱜ ᱜᱟᱹᱞᱛᱤ ᱠᱮᱫ ᱠᱷᱟᱱ ᱟᱹᱰᱤ ᱢᱟᱨᱟᱝ ᱜᱟᱹᱞᱛᱤ ᱵᱚ ᱧᱮᱧᱟᱢᱟ, ᱟᱹᱰᱤ ᱢᱟᱨᱟᱝ ᱜᱟᱹᱞᱛᱤ ᱵᱚ ᱫᱚᱥᱟ᱾ ᱟᱨ ᱠᱚᱲᱟ ᱜᱤᱫᱽᱨᱟᱹ ᱫᱚ ᱮᱨᱟᱭ ᱛᱟᱦᱮᱱ ᱨᱮᱦᱚᱸ, ᱵᱟᱹᱦᱩᱭ ᱛᱟᱦᱮᱱ ᱨᱮᱦᱚᱸ, ᱟᱨᱦᱚᱸ ᱥᱟᱜᱟᱞ ᱥᱟᱜᱟᱞ ᱚᱱᱠᱟ ᱜᱮ ᱚᱠᱚᱭ ᱥᱟᱞᱟᱜ ᱨᱚᱲ ᱞᱟᱸᱫᱟᱭ ᱨᱮᱦᱚᱸ, ᱴᱷᱤᱠ ᱜᱮᱭᱟ, ᱴᱷᱤᱠ ᱜᱮᱭᱟ᱾ ᱟᱨ ᱵᱟᱹᱦᱩ ᱠᱩᱲᱤ ᱡᱩᱫᱤ ᱱᱟᱥᱮᱱᱟᱜ ᱚᱠᱚᱭ ᱞᱟᱸᱫᱟ ᱧᱚᱜ ᱟᱫᱮᱭᱟ, ᱚᱱᱟ ᱢᱮᱱᱛᱮ ᱟᱢ ᱫᱚ ᱦᱟᱹᱱᱤ ᱥᱟᱞᱟᱜ ᱱᱟᱹᱭ ᱥᱟᱞᱟᱜ ᱟᱹᱰᱤ ᱞᱮᱠᱟᱱ ᱠᱟᱛᱮ ᱫᱷᱚᱠᱟ ᱫᱷᱚᱠᱤ ᱠᱟᱛᱮ ᱚᱲᱟᱜ ᱠᱷᱚᱱ ᱵᱚ ᱞᱟᱜᱟ ᱚᱰᱚᱠᱮ ᱠᱟᱱᱟ ᱟᱨ ᱵᱟᱝᱠᱷᱟᱱ ᱵᱚ ᱪᱷᱟᱹᱲᱤ ᱚᱰᱚᱠ ᱦᱚᱪᱚᱭᱮ ᱠᱟᱱᱟ᱾ ᱛᱚᱵᱮ ᱛᱮᱦᱮᱧ ᱟᱵᱚ ᱠᱚᱲᱟ ᱦᱚᱯᱚᱱᱟᱜ ᱜᱟᱹᱞᱛᱤ ᱫᱚ ᱵᱟᱹᱱᱩᱜᱼᱟ᱾ ᱢᱟ ᱱᱟᱦᱟᱜ ᱡᱟᱦᱟᱸ ᱯᱮ ᱫᱩᱲᱩᱵ ᱟᱠᱟᱱ ᱫᱚ, ᱡᱟᱦᱟᱸ ᱴᱷᱟᱶ ᱠᱷᱚᱱ ᱯᱮ ᱵᱤᱪᱟᱹᱨᱮᱫ ᱛᱟᱵᱚᱱᱟ, ᱚᱱᱟ ᱫᱩᱲᱩᱵ, ᱚᱱᱟ ᱴᱷᱟᱶ ᱱᱟᱥᱮᱱᱟᱜ ᱵᱚᱫᱚᱞ ᱛᱟᱵᱚᱱ ᱯᱮ᱾ ᱠᱚᱲᱟ ᱯᱟᱦᱴᱟ ᱨᱮᱱ ᱫᱚ ᱠᱩᱲᱤ ᱯᱟᱦᱴᱟ ᱦᱤᱡᱩᱜ ᱯᱮ ᱟᱨ ᱠᱩᱲᱤ ᱯᱟᱦᱴᱟ ᱨᱮᱱ ᱫᱚ ᱠᱚᱲᱟ ᱯᱟᱦᱴᱟ ᱦᱤᱡᱩᱜ ᱯᱮ ᱟᱨ ᱵᱤᱪᱟᱹᱨ ᱯᱮ᱾ ᱡᱚᱛᱚᱣᱟᱜ ᱱᱟᱯᱟᱭᱟᱜ ᱜᱮᱯᱮ ᱥᱟᱞᱟ ᱥᱟᱵ ᱨᱟᱠᱟᱵ ᱫᱟᱲᱮᱭᱟᱜ ᱛᱟᱵᱚᱱᱟ᱾ ᱡᱟᱦᱟᱸ ᱫᱚ ᱢᱩᱪᱟᱹᱫ ᱨᱮ ᱠᱚᱞ ᱨᱮᱠᱚᱨᱰ ᱵᱚᱱ ᱟᱸᱡᱚᱢ ᱟᱠᱟᱫ, ᱡᱟᱦᱟᱸ ᱫᱚ ᱱᱟᱯᱟᱭ ᱟᱲᱟᱝ ᱛᱮ ᱨᱚᱯᱚᱲ ᱦᱩᱭ ᱟᱠᱟᱱ, ᱚᱱᱟ ᱨᱮᱫᱚ ᱟᱹᱰᱤ ᱥᱟᱨᱦᱟᱣᱟᱱ, ᱟᱹᱰᱤ ᱥᱟᱹᱨᱤᱭᱟᱱ, ᱟᱹᱰᱤ ᱡᱚᱛᱷᱟᱛᱟᱱᱟᱜ ᱟᱥᱟ ᱢᱩᱨᱢᱩ ᱴᱷᱩᱲᱤ ᱢᱟᱹᱭ ᱛᱟᱹᱠᱤᱱ ᱟᱹᱠᱤᱱᱟᱜ ᱞᱩᱴᱤ ᱛᱮ ᱱᱟᱯᱟᱭ ᱠᱟᱛᱷᱟ ᱠᱤᱱ ᱞᱟᱹᱭ ᱟᱠᱟᱫ ᱛᱟᱵᱚᱱᱟ᱾ ᱟᱹᱰᱤ ᱫᱟᱢᱟᱱᱟᱜ ᱠᱟᱛᱷᱟ ᱠᱤᱱ ᱞᱟᱹᱭ ᱟᱠᱟᱫ ᱛᱟᱵᱚᱱᱟ᱾ ᱪᱮᱫ ᱠᱤᱱ ᱢᱮᱱ ᱟᱠᱟᱫ ᱢᱟᱥᱮ? ᱢᱮᱱ ᱟᱠᱟᱫ ᱠᱤᱱ, ᱫᱟᱫᱟ, ᱱᱚᱣᱟ ᱵᱷᱤᱰᱤᱭᱳ ᱵᱮᱱᱟᱣ ᱠᱟᱛᱮ ᱫᱚ ᱟᱹᱰᱤ ᱛᱮᱫ ᱵᱚ ᱵᱟᱹᱲᱤᱡᱮᱜᱼᱟ, ᱟᱹᱰᱤ ᱛᱮᱫ ᱵᱚ ᱵᱷᱩᱞᱮᱜᱼᱟ᱾ ᱫᱷᱚᱨᱚᱢ ᱟᱠᱷᱲᱟ ᱨᱮ ᱡᱟᱦᱟᱸ ᱫᱚ ᱵᱚᱸᱜᱟ ᱵᱩᱨᱩ ᱠᱚ ᱥᱟᱹᱠᱷᱤ ᱥᱚᱵᱷᱟ ᱠᱟᱛᱮ ᱢᱟᱹᱡᱷᱤ ᱢᱟᱯᱟᱹᱡᱷᱤ ᱠᱚ ᱛᱟᱞᱟᱨᱮ ᱡᱟᱦᱟᱸ ᱟᱪᱟᱨ ᱦᱩᱭᱩᱜᱼᱟ, ᱵᱤᱪᱟᱹᱨ ᱦᱩᱭᱩᱜᱼᱟ, ᱡᱟᱦᱟᱸ ᱫᱩᱨᱤ ᱫᱚᱨᱵᱟᱨ ᱦᱩᱭᱩᱜᱼᱟ, ᱚᱱᱟᱨᱮ ᱡᱟᱦᱟᱸ ᱢᱟᱹᱡᱷᱤ ᱢᱚᱬᱮ ᱠᱚᱠᱚ ᱥᱟᱵ ᱨᱟᱠᱟᱵᱟ, ᱚᱱᱟ ᱠᱟᱛᱷᱟ ᱜᱮ ᱜᱮᱞᱮ ᱵᱤᱞᱤᱜᱼᱟ, ᱚᱱᱟ ᱜᱮ ᱱᱟᱯᱟᱭᱟᱜ ᱫᱚ᱾ ᱢᱮᱱᱠᱷᱟᱱ ᱱᱚᱜᱼᱚᱭ ᱵᱷᱤᱰᱤᱭᱳ ᱵᱮᱱᱟᱣᱮᱫ ᱫᱚ, ᱱᱚᱣᱟ ᱨᱮᱫᱚ ᱵᱷᱩᱞᱩᱜ ᱠᱟᱱᱟ ᱫᱟᱫᱟ, ᱵᱟᱹᱲᱤᱡᱚᱜ ᱠᱟᱱᱟ, ᱱᱚᱝᱠᱟᱱᱟᱜ ᱠᱟᱛᱷᱟ ᱠᱤᱱ ᱞᱟᱹᱭ ᱟᱠᱟᱫᱼᱟ᱾ ᱛᱚᱵᱮ ᱞᱩᱴᱤ ᱨᱮᱢᱟ ᱞᱩᱴᱤ ᱨᱮᱠᱤᱱ ᱞᱟᱹᱭᱮᱫ ᱜᱮᱭᱟ, ᱠᱟᱛᱷᱟ ᱢᱟᱠᱤᱱ ᱨᱚᱲ ᱚᱰᱚᱠᱮᱫ ᱜᱮᱭᱟ, ᱛᱚᱵᱮ ᱚᱱᱟ ᱚᱱᱛᱚᱨ ᱨᱮ ᱫᱩᱞᱟᱹᱲ ᱛᱟᱦᱮᱱᱟ ᱛᱚᱵᱮ ᱛᱚ᱾ ᱛᱮᱦᱮᱧ ᱟᱹᱠᱤᱱ ᱢᱮᱱ ᱫᱚᱠᱤᱱ ᱢᱮᱱ ᱠᱮᱜᱼᱟ, ᱫᱟᱫᱟ, ᱵᱷᱤᱰᱤᱭᱳ ᱵᱮᱱᱟᱣ ᱫᱚ ᱵᱟᱹᱲᱤᱡ ᱜᱮᱭᱟ, ᱡᱟᱦᱟᱸ ᱢᱟᱹᱡᱷᱤ ᱢᱚᱬᱮ ᱠᱚᱠᱚ ᱢᱮᱱᱟ ᱚᱱᱟᱜᱮ ᱴᱷᱟᱹᱣᱠᱟᱹ ᱠᱟᱛᱷᱟ ᱫᱚ, ᱚᱱᱟᱜᱮ ᱜᱮᱞᱮ ᱵᱤᱞᱤᱜᱼᱟ, ᱚᱱᱟᱜᱮ ᱥᱟᱵ ᱥᱟᱹᱨᱤᱜᱼᱟ᱾ ᱛᱚᱵᱮ ᱚᱱᱮ ᱡᱮ ᱢᱮᱱ ᱠᱮᱫ, ᱚᱱᱮ ᱡᱮ ᱨᱚᱲ ᱠᱮᱫ, ᱟᱡ ᱦᱚᱸᱛᱚ ᱟᱪᱟᱨ ᱵᱤᱪᱟᱹᱨ ᱨᱮ ᱛᱟᱦᱮᱸ ᱠᱟᱱᱟᱭ, ᱚᱱᱟ ᱫᱩᱨᱤ ᱫᱚᱨᱵᱟᱨ ᱨᱮ ᱫᱩᱲᱩᱵ ᱥᱩᱨ ᱞᱮᱱᱟᱭ᱾ ᱟᱵᱚ ᱢᱟ ᱵᱟᱵᱚ ᱥᱩᱨ ᱟᱠᱟᱱ ᱛᱮ, ᱵᱟᱵᱚ ᱥᱮᱴᱮᱨ ᱟᱠᱟᱱ ᱛᱮ ᱟᱵᱚᱣᱟᱜ ᱠᱟᱹᱭ ᱜᱩᱱᱟᱹ ᱵᱟᱹᱲᱤᱡ ᱢᱟ ᱧᱮᱧᱟᱢ ᱠᱮᱫ ᱜᱮᱭᱟ, ᱢᱮᱱᱠᱷᱟᱱ ᱚᱱᱮ ᱡᱮ ᱟᱡ ᱫᱚ ᱚᱱᱟ ᱫᱩᱨᱤ ᱫᱚᱨᱵᱟᱨ ᱨᱮ ᱫᱩᱲᱩᱵ ᱢᱮᱥᱟ ᱟᱠᱟᱱᱟᱭ ᱟᱨ ᱫᱩᱲᱩᱵ ᱠᱟᱛᱮ ᱧᱮᱞ ᱯᱚᱨᱚᱠ ᱠᱮᱜᱼᱟᱭ ᱚᱠᱟ ᱞᱮᱠᱟ ᱵᱤᱪᱟᱹᱨ ᱦᱩᱭᱩᱜ ᱠᱟᱱᱟ, ᱚᱠᱟ ᱞᱮᱠᱟ ᱢᱟᱹᱡᱷᱤ ᱢᱚᱬᱮ ᱠᱚ ᱢᱮᱱ ᱠᱮᱜᱼᱟ, ᱢᱟᱹᱡᱷᱤ ᱢᱚᱬᱮ ᱠᱚ ᱡᱟᱦᱟᱸ ᱠᱚ ᱥᱟᱵ ᱥᱟᱹᱨᱤ ᱟᱠᱟᱜᱼᱟ, ᱚᱱᱟᱨᱮ ᱟᱡ ᱫᱚ ᱥᱟᱹᱨᱤ ᱵᱟᱭ ᱥᱟᱹᱨᱤ ᱟᱠᱟᱱᱟ, ᱚᱱᱟᱨᱮ ᱟᱡ ᱫᱚ ᱵᱟᱭ ᱦᱮᱸ ᱢᱟᱱᱟᱣ ᱟᱠᱟᱱᱟ, ᱚᱱᱟᱨᱮ ᱠᱩᱥᱤ ᱵᱟᱹᱱᱩᱜ ᱟᱠᱟᱫᱮᱭᱟ᱾ ᱚᱱᱟ ᱢᱮᱱᱛᱮᱜᱮ ᱟᱡᱟᱜ ST Santali official YouTube channel ᱨᱮ ᱡᱚᱛᱚ ᱩᱠᱩ ᱠᱟᱛᱷᱟᱭ ᱩᱞᱟᱹ ᱚᱰᱚᱠ ᱟᱠᱟᱫᱼᱟ᱾ ᱢᱮᱱ ᱫᱚᱭ ᱢᱮᱱᱮᱫᱼᱟ, ᱟᱵᱚ ᱥᱟᱞᱟᱜ ᱮ ᱨᱚᱯᱚᱲ ᱠᱟᱱᱟ, "ᱫᱟᱫᱟ, ᱵᱷᱤᱰᱤᱭᱳ ᱵᱮᱱᱟᱣ ᱫᱚ ᱵᱟᱹᱲᱤᱡ ᱜᱮᱭᱟ, ᱵᱷᱤᱰᱤᱭᱳ ᱵᱮᱱᱟᱣ ᱫᱚ ᱜᱟᱹᱞᱛᱤ ᱜᱮᱭᱟ", ᱢᱮᱱᱠᱷᱟᱱ ᱟᱡᱟᱜ ᱵᱷᱤᱰᱤᱭᱳ ᱨᱮᱫᱚ, ᱟᱡᱟᱜ ᱪᱮᱱᱮᱞ ᱨᱮᱫᱚ ᱱᱚᱣᱟᱭ ᱢᱮᱱᱮᱫᱼᱟ, "ᱦᱮᱸ, ᱵᱟᱠᱚ ᱵᱷᱤᱰᱤᱭᱳ ᱦᱚᱪᱚᱣᱟᱜ ᱞᱮᱭᱟ, ᱮᱠ ᱛᱚᱨᱯᱷᱟ ᱠᱚ ᱵᱤᱪᱟᱹᱨ ᱠᱮᱜᱼᱟ, ᱢᱟᱹᱡᱷᱤ ᱠᱚ ᱦᱟᱹᱱᱤ ᱢᱟᱹᱡᱷᱤ ᱱᱟᱹᱭ ᱢᱟᱹᱡᱷᱤ ᱱᱚᱝᱠᱟᱭ ᱨᱚᱲ ᱠᱮᱜᱼᱟ, ᱟᱞᱮᱭᱟᱜ ᱠᱟᱛᱷᱟ ᱵᱟᱭ ᱫᱟᱢ ᱞᱮᱱᱟ, ᱟᱞᱮ ᱫᱚᱠᱚ ᱮᱠ ᱛᱚᱨᱯᱷᱟ ᱠᱮᱫ ᱞᱮᱭᱟ", ᱱᱚᱝᱠᱟᱱᱟᱜ ᱢᱮᱱᱮᱫᱼᱟ᱾ ᱛᱚᱵᱮ ᱚᱱᱮ ᱡᱮ ᱟᱡ ᱮ ᱢᱮᱱᱮᱫᱼᱟ ᱟᱵᱚᱣᱟᱜ ᱥᱟᱞᱟᱜ ᱨᱚᱯᱚᱲ ᱨᱮ, ᱡᱮ ᱢᱟᱹᱡᱷᱤ ᱠᱚ ᱡᱟᱦᱟᱸ ᱠᱚ ᱥᱟᱵ ᱨᱟᱠᱟᱵᱟ, ᱚᱱᱟ ᱥᱟᱵ ᱨᱟᱠᱟᱵ ᱨᱮᱜᱮ ᱟᱵᱚ ᱫᱚᱵᱚ ᱦᱮᱸ ᱥᱤᱠᱟᱹᱨᱚᱜᱼᱟ᱾ ᱢᱮᱱᱠᱷᱟᱱ ᱢᱟᱹᱡᱷᱤ ᱠᱚ ᱢᱚᱬᱮ ᱠᱚᱣᱟᱜ ᱠᱟᱛᱷᱟ ᱟᱡ ᱫᱚ ᱵᱟᱭ ᱦᱮᱸ ᱢᱟᱱᱟᱜ ᱠᱟᱱᱟ᱾ ᱟᱨ ᱚᱱᱟ ᱵᱟᱝ ᱜᱮᱞᱮ ᱵᱤᱞᱤᱜᱼᱟ ᱢᱮᱱᱛᱮ ᱱᱚᱣᱟ ᱠᱟᱛᱷᱟ ᱢᱮᱱᱟᱜ ᱠᱟᱜᱼᱟ᱾ ᱚᱱᱟ ᱦᱤᱥᱟᱹᱵ ᱛᱮᱜᱮ ᱞᱚᱵᱚ ᱫᱚ ᱯᱟᱞᱮᱱᱚᱜ ᱢᱟᱲᱟᱝ ᱥᱮᱫ ᱠᱟᱛᱷᱟᱭ ᱟᱛᱨᱮ ᱤᱫᱤ ᱠᱟᱜᱼᱟ ᱡᱮ ᱚᱱᱟ ᱫᱩᱯᱲᱩᱵ ᱨᱮ ᱱᱟᱯᱟᱭ ᱫᱩᱯᱲᱩᱵ ᱵᱟᱝ ᱠᱟᱱᱟ ᱢᱮᱱᱛᱮ ᱟᱠᱚ ᱠᱚ ᱢᱮᱱ ᱦᱚᱪᱚᱭᱮᱫᱼᱟ᱾ ᱛᱚᱵᱮ ᱛᱮᱦᱮᱧ ᱟᱵᱚ ᱵᱚ ᱢᱮᱱᱮᱫ ᱠᱷᱟᱱ ᱵᱟᱹᱲᱤᱡᱚᱜ ᱠᱟᱱᱟ, ᱟᱵᱚ ᱵᱚ ᱨᱚᱲᱮᱫ ᱠᱷᱟᱱ ᱠᱷᱟᱨᱟᱯᱚᱜ ᱠᱟᱱᱟ, ᱟᱨ ᱟᱡ ᱫᱚ ᱟᱡᱟᱜ ᱪᱮᱱᱮᱞ ᱨᱮ ᱡᱟᱦᱟᱸ ᱟᱠᱚᱣᱟᱜ ᱚᱲᱟᱜ ᱨᱮᱱᱟᱜ ᱠᱟᱛᱷᱟ ᱡᱚᱛᱚᱭ ᱩᱞᱟᱹ ᱚᱰᱚᱠ ᱠᱟᱜ ᱠᱟᱱᱟ᱾ ᱟᱨ ᱱᱚᱣᱟ ᱠᱟᱛᱷᱟ ᱵᱚ ᱠᱩᱞᱤ ᱞᱮᱫᱮᱭᱟ ᱡᱟᱦᱟᱸ ᱫᱚ ᱢᱩᱪᱟᱹᱫ ᱨᱮᱱᱟᱜ ᱵᱷᱚᱭᱮᱥ ᱠᱚᱞ ᱨᱮᱠᱚᱨᱰ ᱨᱮ, "ᱵᱤᱴᱤ, ᱱᱚᱜᱼᱚᱭ ᱡᱮ ᱟᱸᱡᱚᱢᱚᱜ ᱠᱟᱱᱟ, ᱟᱢ ᱵᱟᱵᱟ ᱤᱫᱤ ᱠᱟᱛᱮ ᱪᱮ ᱵᱟᱵᱟ ᱤᱫᱤ ᱠᱟᱛᱮ ᱪᱮᱫ ᱟᱪᱟᱨ ᱵᱤᱪᱟᱹᱨ ᱦᱩᱭ ᱞᱮᱱᱟ, ᱪᱮᱫ ᱠᱚ ᱰᱟᱸᱰᱚᱢ ᱟᱠᱟᱫ ᱯᱮᱭᱟ, ᱱᱚᱝᱠᱟ ᱪᱮᱫ ᱚᱱᱠᱟᱱᱟᱜ ᱛᱟᱦᱮᱸ ᱠᱟᱱᱟ?" ᱢᱮᱱᱠᱷᱟᱱ ᱩᱱᱤ ᱪᱮᱫ ᱮ ᱢᱮᱱ ᱠᱮᱜᱼᱟ? ᱴᱷᱩᱲᱤ ᱢᱟᱹᱭ ᱟᱥᱟ ᱢᱩᱨᱢᱩ ᱪᱮᱫ ᱮ ᱢᱮᱱ ᱠᱮᱜᱼᱟ? "ᱟᱨᱮ, ᱵᱷᱩᱞ ᱵᱟᱹᱲᱤᱡ ᱢᱟ ᱡᱚᱛᱚ ᱦᱚᱲᱟᱜ ᱢᱟᱱᱣᱟ ᱡᱤᱵᱚᱱ ᱨᱮ ᱢᱮᱱᱟᱜ ᱟᱠᱟᱫ ᱜᱮᱭᱟ, ᱚᱠᱚᱭ ᱢᱟᱹᱱᱢᱤ ᱵᱟᱭ ᱵᱷᱩᱞᱟ ᱢᱮᱱᱛᱮ ᱠᱟᱛᱷᱟ ᱜᱮ ᱵᱟᱝ ᱠᱟᱱᱟ᱾ ᱛᱮᱦᱮᱧ ᱫᱚ ᱚᱱᱟ ᱯᱟᱨᱥᱚᱱᱟᱞ ᱢᱮᱴᱟᱨ ᱠᱟᱱᱟ, ᱚᱱᱟ ᱫᱚ ᱤᱫᱤ ᱠᱟᱛᱮ ᱫᱚ ᱞᱟᱹᱭ ᱵᱟᱭ ᱜᱟᱱᱚᱜᱼᱟ, ᱟᱨ ᱚᱱᱟ ᱫᱚ ᱵᱟᱹᱧ ᱵᱟᱲᱟᱭᱟ᱾" ᱛᱚᱵᱮ ᱚᱱᱮ ᱡᱮ ᱯᱟᱨᱥᱚᱱᱟᱞ ᱢᱮᱴᱟᱨ ᱨᱮᱱᱟᱜ ᱠᱟᱛᱷᱟ, ᱯᱟᱨᱥᱚᱱᱟᱞ ᱢᱮᱴᱟᱨ ᱨᱮᱱᱟᱜ ᱠᱟᱛᱷᱟ, ᱚᱠᱚᱭ ᱨᱮᱫᱚ ᱯᱟᱨᱥᱚᱱᱟᱞ ᱨᱮᱢ ᱥᱚᱜᱮ ᱠᱟᱱᱟ, ᱚᱠᱚᱭ ᱫᱚ ᱯᱟᱨᱥᱚᱱᱟᱞ ᱨᱮᱢ ᱥᱟᱞᱟᱜ ᱟᱹᱜᱩᱭᱮ ᱠᱟᱱᱟ᱾ ᱛᱮᱦᱮᱧ ᱫᱚ ᱵᱟᱝ ᱫᱚ ᱞᱚᱵᱚ ᱜᱮ ᱯᱟᱨᱥᱚᱱᱟᱞ ᱫᱚ, ᱟᱨ ᱵᱟᱝ ᱫᱚ ᱟᱡ ᱵᱟᱵᱟ ᱜᱮ ᱯᱟᱨᱥᱚᱱᱟᱞ ᱢᱮᱴᱟᱨ ᱨᱮᱫᱚ, ᱟᱨ ᱡᱟᱦᱟᱸᱭ ᱫᱚ ᱵᱟᱹᱦᱩ ᱠᱩᱲᱤ ᱢᱟᱫᱩᱢᱟᱹᱭ ᱞᱮᱠᱷᱟᱜ ᱠᱟᱱ, ᱩᱱᱤ ᱫᱚ ᱯᱟᱨᱥᱚᱱᱟᱞ ᱠᱷᱚᱱ ᱫᱚ ᱯᱟᱥᱠᱟ ᱚᱰᱚᱠᱚᱜ ᱠᱟᱱᱟ᱾ ᱛᱮᱦᱮᱧ ᱟᱠᱚ ᱚᱲᱟᱜ, ᱡᱟᱦᱟᱸ ᱞᱚᱵᱚ ᱚᱲᱟᱜ ᱨᱮᱱᱟᱜ ᱢᱮᱴᱟᱨ ᱫᱚ ᱢᱤᱫᱴᱟᱝ ᱢᱟᱱᱣᱟ ᱨᱮᱱᱟᱜ ᱵᱟᱹᱲᱤᱡ ᱠᱟᱱᱟ᱾ ᱞᱚᱵᱚ ᱦᱟᱸᱥᱫᱟ ᱛᱮᱠᱚᱣᱟᱜ ᱯᱚᱨᱤᱵᱟᱨ ᱨᱮᱱᱟᱜ ᱫᱚ ᱢᱟᱹᱱᱢᱤ ᱡᱤᱵᱚᱱ ᱨᱮᱱᱟᱜ ᱵᱷᱩᱞ ᱵᱟᱹᱲᱤᱡ ᱠᱟᱱᱟ, ᱢᱮᱱᱠᱷᱟᱱ ᱢᱟᱫᱩᱢᱟᱹᱭᱟᱜ ᱵᱟᱹᱲᱤᱡ ᱫᱚ ᱢᱟᱹᱱᱢᱤ ᱦᱚᱯᱚᱱᱟᱜ ᱵᱟᱹᱲᱤᱡ ᱫᱚ ᱵᱟᱝ ᱠᱟᱱᱟ᱾ ᱢᱟᱹᱱᱢᱤ ᱦᱚᱯᱚᱱ ᱨᱮᱫᱚ ᱵᱟᱭ ᱞᱮᱠᱷᱟᱜ ᱠᱟᱱᱟ, ᱤᱧᱟᱹᱜ ᱦᱤᱥᱟᱹᱵ ᱛᱮᱫᱚ, ᱟᱡᱟᱜ ᱵᱤᱪᱟᱹᱨ ᱟᱸᱡᱚᱢ ᱠᱟᱛᱮ ᱫᱚ᱾ ᱛᱮᱦᱮᱧ ᱫᱚ ᱚᱱᱮ ᱵᱚ ᱠᱩᱞᱤ ᱠᱮᱫᱮ ᱠᱷᱟᱱ, "ᱫᱟᱫᱟ, ᱱᱚᱣᱟ ᱠᱚᱫᱚ ᱯᱟᱨᱥᱚᱱᱟᱞ ᱢᱮᱴᱟᱨ ᱠᱟᱱᱟ, ᱟᱪᱟᱨ ᱵᱤᱪᱟᱹᱨ ᱢᱮᱱᱟᱜ ᱜᱮᱭᱟ, ᱰᱟᱸᱰᱚᱢ ᱰᱟᱯᱟᱰᱚᱢ ᱢᱮᱱᱟᱜ ᱜᱮᱭᱟ ᱟᱹᱛᱩ ᱚᱲᱟᱜ ᱨᱮ, ᱟᱨ ᱱᱚᱣᱟ ᱫᱚ ᱦᱩᱭᱩᱜ ᱜᱮᱭᱟ ᱢᱟᱱᱣᱟ ᱡᱤᱵᱚᱱ ᱨᱮ᱾" ᱛᱚᱵᱮ ᱚᱱᱮ ᱡᱮ ᱢᱟᱱᱣᱟ ᱡᱤᱵᱚᱱ ᱦᱩᱭ ᱠᱟᱛᱮ ᱜᱮ ᱢᱟᱫᱩᱢᱟᱹᱭ ᱦᱚᱸᱭ ᱠᱟᱹᱭ ᱟᱠᱟᱜᱼᱟ, ᱢᱟᱫᱩᱢᱟᱹᱭ ᱦᱚᱸᱭ ᱜᱩᱱᱦᱟᱹ ᱟᱠᱟᱜᱼᱟ᱾ ᱛᱮᱦᱮᱧ ᱢᱟᱫᱩᱢᱟᱹᱭᱟᱜ ᱢᱟᱱᱣᱟ ᱨᱮᱱᱟᱜ ᱨᱩᱯ ᱵᱟᱵᱚ ᱧᱮᱧᱟᱢᱮᱫ ᱛᱮ, ᱧᱮᱧᱟᱢ ᱫᱚᱨᱠᱟᱨ ᱠᱟᱱᱟ᱾ ᱛᱚᱵᱮ ᱟᱹᱰᱤ ᱟᱭᱢᱟ ᱦᱚᱲ ᱠᱚ ᱢᱮᱱᱮᱫ ᱛᱟᱵᱚᱱᱟ, ᱵᱷᱟᱜᱽᱢᱟᱛ ᱢᱩᱨᱢᱩ ᱫᱚ ᱢᱟᱫᱚ ᱥᱟᱯᱚᱴᱟᱨ ᱠᱟᱱᱟᱭ, ᱟᱨ ᱢᱟᱫᱚ ᱥᱟᱞᱟᱜ ᱟᱹᱰᱤ ᱞᱮᱠᱟᱱ ᱪᱮᱫ ᱠᱚᱪᱚ ᱤᱧᱟᱹᱜ ᱢᱮᱱᱟᱜ ᱟᱠᱟᱫ ᱛᱤᱧᱟ, ᱱᱚᱝᱠᱟᱱᱟᱜ ᱠᱟᱛᱷᱟ ᱛᱤᱱᱟᱹᱜ ᱜᱟᱱ ᱠᱚᱢᱮᱱᱴ ᱠᱟᱛᱮ ᱠᱚ ᱞᱟᱹᱭᱮᱫ ᱛᱟᱵᱚᱱᱟ᱾ ᱛᱚᱵᱮ ᱤᱧ ᱫᱚ ᱱᱚᱣᱟ ᱠᱟᱛᱷᱟ ᱫᱚᱧ ᱢᱮᱱ ᱛᱟᱵᱚᱱᱟ, ᱱᱚᱣᱟ ᱠᱟᱛᱷᱟ ᱱᱚᱣᱟᱧ ᱯᱩᱥᱴᱟᱹᱣ ᱟᱯᱮ ᱛᱟᱵᱚᱱᱟ, ᱢᱟᱫᱚ ᱢᱟᱹᱭ ᱴᱷᱟᱶ ᱨᱮ ᱡᱩᱫᱤ ᱴᱷᱩᱲᱤ ᱢᱟᱹᱭ ᱜᱮ ᱛᱟᱦᱮᱸ ᱠᱚᱜᱼᱟᱭ, ᱮᱱᱛᱮ ᱨᱮᱦᱚᱸ ᱤᱧᱟᱹᱜ ᱩᱭᱦᱟᱹᱨ ᱵᱤᱪᱟᱹᱨ ᱱᱚᱝᱠᱟ ᱜᱮ ᱛᱟᱦᱮᱸ ᱠᱚᱜᱼᱟ, ᱡᱟᱦᱟᱸ ᱫᱚᱯᱮ ᱟᱸᱡᱚᱢᱮᱫ, ᱡᱟᱦᱟᱸ ᱱᱤᱛᱚᱜ ᱯᱮ ᱟᱸᱡᱚᱢ ᱠᱟᱱ, ᱱᱚᱝᱠᱟ ᱜᱮ ᱤᱧᱟᱹᱜ ᱩᱭᱦᱟᱹᱨ ᱵᱤᱪᱟᱹᱨ ᱫᱚ ᱛᱟᱦᱮᱸ ᱠᱚᱜᱼᱟ᱾ ᱵᱟᱝ ᱫᱚ ᱢᱟᱫᱚ ᱢᱟᱹᱭ ᱢᱮᱱᱛᱮᱧ ᱥᱟᱨᱦᱟᱣᱮ ᱠᱟᱱᱟ, ᱵᱟᱝ ᱫᱚᱧ ᱥᱟᱯᱳᱨᱴᱮ ᱠᱟᱱᱟ, ᱵᱟᱝ ᱫᱚ ᱟᱥᱟ ᱢᱩᱨᱢᱩ ᱴᱷᱩᱲᱤ ᱢᱟᱹᱭ ᱫᱚ ᱞᱚᱵᱚᱭᱤᱡ ᱢᱤᱥᱨᱟ ᱠᱟᱱᱟ ᱢᱮᱱᱛᱮ ᱩᱱᱤᱧ ᱚᱛᱟ ᱮᱛᱮᱫ ᱟᱭ ᱠᱟᱱᱟ, ᱚᱱᱠᱟᱱ ᱠᱟᱛᱷᱟ ᱫᱚ ᱵᱟᱝᱟ᱾ ᱤᱧᱨᱮᱱ ᱱᱤᱡᱚᱨ ᱢᱟᱭᱟᱝ ᱦᱟᱹᱴᱤᱧ ᱢᱤᱥᱨᱟ ᱵᱟᱹᱱᱩᱜ ᱟᱠᱟᱫ ᱠᱚ ᱨᱮᱦᱚᱸ, ᱢᱤᱫ ᱦᱚᱲᱤᱡ ᱢᱤᱥᱨᱟᱣᱟᱜ ᱠᱟᱛᱷᱟᱧ ᱟᱹᱱᱤ ᱵᱟᱹᱵᱤ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱟᱥᱟ ᱢᱩᱨᱢᱩ ᱴᱷᱩᱲᱤ ᱢᱟᱹᱭ ᱢᱤᱫᱴᱟᱝ ᱛᱤᱨᱞᱟᱹ ᱦᱚᱯᱚᱱ ᱦᱩᱭ ᱠᱟᱛᱮ ᱢᱤᱫᱴᱟᱝ ᱛᱤᱨᱞᱟᱹ ᱦᱚᱯᱚᱱᱟᱜ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ᱾ ᱛᱚᱵᱮ ᱵᱩᱡᱷᱟᱹᱣ ᱞᱟᱹᱠᱛᱤ ᱢᱮᱱᱟᱜᱼᱟ ᱟᱨ ᱫᱚᱨᱠᱟᱨ ᱨᱮᱱᱟᱜ ᱠᱟᱛᱷᱟ ᱦᱚᱸ ᱠᱟᱱᱟ᱾ ᱛᱮᱦᱮᱧ ᱢᱤᱫᱴᱟᱝ ᱠᱩᱲᱤ ᱜᱤᱫᱽᱨᱟᱹ ᱨᱚᱲ ᱢᱟᱸᱜᱟᱞ ᱞᱟᱹᱜᱤᱫ ᱟᱹᱰᱤ ᱛᱮᱫ ᱩᱭᱦᱟᱹᱨ ᱫᱚᱨᱠᱟᱨᱚᱜ ᱠᱟᱱᱟ᱾ ᱛᱮᱦᱮᱧ ᱨᱚᱲ ᱢᱟᱵᱚ ᱨᱚᱲ ᱢᱟᱸᱜᱟᱞᱮ ᱠᱟᱱᱟ, ᱮᱴᱟᱜ ᱦᱚᱲᱤᱡ ᱦᱚᱯᱚᱱ ᱮᱨᱟ, ᱮᱴᱟᱜ ᱦᱚᱲᱤᱡ ᱢᱤᱥᱨᱟ ᱢᱮᱱᱛᱮ ᱜᱮᱵᱚ ᱨᱚᱲ ᱢᱟᱸᱜᱟᱞᱮ ᱠᱟᱱᱟ᱾ ᱡᱩᱫᱤ ᱤᱧᱟᱹᱜ ᱩᱭᱦᱟᱹᱨ ᱛᱮ, ᱤᱧᱟᱹᱜ ᱵᱤᱪᱟᱹᱨ ᱞᱮᱠᱟᱛᱮ, ᱡᱩᱫᱤ ᱢᱟᱫᱚ ᱢᱟᱹᱭ ᱟᱡ ᱫᱟᱹᱭ ᱴᱷᱩᱲᱤ ᱢᱩᱨᱢᱩ ᱜᱮ ᱦᱩᱭ ᱠᱚᱜᱼᱟᱭ, ᱡᱩᱫᱤ ᱞᱚᱵᱚ ᱦᱟᱸᱥᱫᱟ ᱢᱟᱫᱚ ᱢᱟᱹᱭ ᱜᱮ ᱤᱫᱤ ᱠᱮᱭᱟᱭ, ᱮᱱᱠᱷᱟᱱ ᱟᱡᱷᱱᱟᱨ ᱦᱩᱭ ᱠᱟᱛᱮ ᱨᱮᱦᱚᱸ ᱟᱥᱟ ᱢᱩᱨᱢᱩ ᱫᱚ ᱵᱚᱠᱚ ᱡᱟᱶᱟᱭ ᱠᱮ ᱮᱴᱟᱜ ᱠᱮᱭᱟᱭ ᱪᱮ ᱛᱟᱹᱯᱤᱧ ᱠᱮᱭᱟᱭ ᱵᱟᱭ ᱢᱮᱱᱚᱜᱚᱜ ᱜᱮᱭᱟ᱾ ᱡᱟᱦᱟᱸ ᱞᱮᱠᱟ ᱫᱚ ᱟᱵᱚᱣᱟᱜ ᱱᱚᱣᱟ ᱨᱚᱲ ᱨᱮ, ᱟᱵᱚᱣᱟᱜ ᱱᱚᱣᱟ ᱠᱟᱛᱷᱟ ᱨᱮ ᱟᱡᱟᱜ ᱠᱟᱛᱷᱟ ᱵᱚ ᱦᱟᱹᱨ ᱦᱟᱞᱟᱝ ᱥᱟᱵ ᱨᱟᱠᱟᱵ ᱠᱮᱜᱼᱟ ᱢᱮᱱᱛᱮ ᱯᱷᱳᱱ ᱱᱚᱢᱵᱚᱨ ᱯᱟᱱᱛᱮ ᱟᱛᱮ ᱟᱹᱰᱤ ᱞᱮᱠᱟᱱ ᱠᱟᱛᱷᱟᱭ ᱢᱮᱛᱟᱵᱚ ᱠᱟᱱᱟ᱾ ᱡᱩᱫᱤ ᱟᱡ ᱜᱮ ᱟᱡᱷᱱᱟᱨ ᱫᱟᱹᱭ ᱮ ᱦᱩᱭ ᱠᱚᱜᱼᱟ, ᱡᱟᱦᱟᱸ ᱫᱚ ᱞᱚᱵᱚ ᱦᱟᱸᱥᱫᱟ ᱜᱮ ᱟᱡᱷᱱᱟᱨ ᱛᱮᱫ ᱮ ᱦᱩᱭ ᱠᱚᱜᱼᱟ, ᱟᱡᱷᱱᱟᱨ ᱛᱮᱫ ᱥᱟᱹᱜᱟᱹᱭ ᱥᱤᱢᱟᱹ ᱛᱟᱲᱟᱢ ᱞᱚᱴᱚᱢ ᱠᱟᱛᱮ ᱮᱴᱟᱜ ᱨᱮᱱᱟᱜ ᱦᱚᱸᱭ ᱫᱩᱲᱦᱟᱹᱣ ᱠᱚᱜᱼᱟ, ᱤᱧ ᱢᱟᱧ ᱩᱭᱦᱟᱹᱨ ᱜᱚᱫᱟ᱾ ᱛᱚᱵᱮ ᱫᱮ, ᱡᱟᱦᱟᱸ ᱡᱟᱭᱜᱟ ᱵᱚ ᱫᱩᱲᱩᱵ ᱟᱠᱟᱱ ᱫᱚ, ᱡᱟᱦᱟᱸ ᱥᱮᱫ ᱠᱷᱚᱱ ᱵᱚ ᱵᱤᱪᱟᱹᱨᱮᱫ ᱫᱚ, ᱚᱱᱟ ᱫᱩᱲᱩᱵ ᱛᱷᱟᱱ, ᱚᱱᱟ ᱫᱩᱲᱩᱵ ᱡᱟᱭᱜᱟ ᱱᱟᱥᱮᱱᱟᱜ ᱵᱚ ᱵᱚᱫᱚᱞ ᱞᱮᱜᱮ᱾ ᱠᱚᱲᱟ ᱯᱟᱦᱴᱟ ᱨᱮᱱ ᱫᱚ ᱠᱩᱲᱤ ᱯᱟᱦᱴᱟ ᱦᱤᱡᱩᱜ ᱯᱮ, ᱠᱩᱲᱤ ᱯᱟᱦᱴᱟ ᱨᱮᱱ ᱫᱚ ᱠᱚᱲᱟ ᱯᱟᱦᱴᱟ ᱪᱟᱞᱟᱜ ᱛᱟᱵᱚᱱ ᱯᱮ᱾ ᱟᱨ ᱢᱟ ᱱᱟᱦᱟᱜ ᱯᱮ ᱧᱮᱧᱟᱢ ᱛᱟᱵᱚᱱᱟ, ᱯᱩᱥᱴᱟᱹᱣ ᱥᱟᱺᱦᱤᱡ ᱯᱮ ᱵᱤᱪᱟᱹᱨ ᱫᱟᱲᱮᱭᱟᱜ ᱛᱟᱵᱚᱱᱟ, ᱡᱟᱦᱟᱸ ᱫᱚ ᱟᱵᱚ ᱥᱟᱶᱛᱟ ᱞᱟᱹᱜᱤᱫ, ᱥᱚᱢᱟᱡᱽ ᱞᱟᱹᱜᱤᱫ ᱱᱟᱯᱟᱭᱟᱜ ᱦᱩᱭᱩᱜᱼᱟ, ᱚᱱᱠᱟᱱᱟᱜ ᱯᱮ ᱥᱟᱵ ᱨᱟᱠᱟᱵ ᱫᱟᱲᱮᱭᱟᱜ ᱛᱟᱵᱚᱱᱟ᱾ ᱛᱚᱵᱮ ᱛᱮᱦᱮᱧ ᱡᱟᱦᱟᱸ ᱡᱚᱞᱚᱱ ᱠᱚ ᱵᱩᱡᱷᱟᱹᱣᱮᱫᱼᱟ ᱠᱩᱲᱤ ᱯᱟᱦᱴᱟ ᱨᱮᱱ, ᱚᱱᱟ ᱡᱚᱞᱚᱱ ᱵᱟᱹᱱᱩᱜᱼᱟ ᱠᱚᱲᱟ ᱯᱟᱦᱴᱟ ᱨᱮᱱ᱾ ᱛᱚᱵᱮ ᱠᱩᱲᱤ ᱯᱟᱦᱴᱟ ᱨᱮᱱ ᱡᱩᱫᱤ ᱠᱚᱲᱟ ᱯᱟᱦᱴᱟ ᱠᱚ ᱦᱤᱡᱩᱜᱼᱟ, ᱠᱚᱲᱟ ᱯᱟᱦᱴᱟ ᱨᱮᱱ ᱡᱩᱫᱤ ᱠᱩᱲᱤ ᱯᱟᱦᱴᱟ ᱠᱚ ᱪᱟᱞᱟᱜᱼᱟ, ᱮᱱᱠᱷᱟᱱ ᱚᱱᱟ ᱡᱚᱞᱚᱱ ᱡᱚᱛᱚ ᱦᱚᱲᱟᱜ ᱚᱱᱛᱚᱨ ᱨᱮ ᱡᱩᱞᱩᱜ, ᱡᱩᱞᱩᱜ, ᱡᱩᱞᱩᱜ ᱛᱟᱵᱚᱱᱟ, ᱡᱮ ᱟᱵᱚᱣᱟᱜ ᱵᱩᱜᱤᱭᱟᱜ ᱫᱚ ᱪᱮᱫ ᱠᱟᱱᱟ, ᱡᱚᱛᱚᱣᱟᱜ ᱯᱩᱥᱴᱟᱹᱣ ᱥᱟᱺᱦᱤᱡ ᱯᱮ ᱧᱮᱧᱟᱢᱟ ᱚᱱᱟ ᱡᱩᱞᱩᱜ, ᱚᱱᱟ ᱢᱟᱨᱥᱟᱞ ᱨᱮᱜᱮ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱹᱰᱤ ᱟᱭᱢᱟ ᱨᱚᱲ ᱨᱮᱱᱟᱜ ᱢᱮᱱᱟᱜᱼᱟ, ᱡᱟᱦᱟᱸ ᱫᱚ ᱟᱥᱟ ᱢᱩᱨᱢᱩ ᱴᱷᱩᱲᱤ ᱢᱟᱹᱭ ᱱᱚᱣᱟ ᱠᱟᱛᱷᱟᱭ ᱠᱩᱞᱤ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱟᱶ ᱠᱮᱜ ᱟᱢ ᱪᱮᱫᱟᱜ, ᱟᱨ ᱪᱮᱫ ᱞᱮᱠᱟᱨᱮ ᱱᱚᱣᱟ ᱠᱟᱛᱷᱟ ᱫᱚᱢ ᱥᱮᱞᱮᱫ ᱥᱚᱜᱮ ᱠᱮᱜᱼᱟ, ᱪᱮᱫᱟᱜ ᱮᱢ ᱞᱟᱴᱷᱟᱜᱼᱟ ᱱᱚᱣᱟ ᱟᱞᱮ ᱟᱪᱟᱨ ᱵᱤᱪᱟᱹᱨ ᱨᱮ? ᱛᱚᱵᱮ ᱦᱤᱡᱩᱜ ᱠᱟᱱ ᱵᱷᱤᱰᱤᱭᱳ ᱨᱮ ᱱᱚᱣᱟ ᱦᱚᱸ ᱱᱤᱥᱴᱟᱹ ᱯᱩᱥᱴᱟᱹ ᱠᱟᱛᱷᱟ ᱵᱚ ᱮᱢᱚᱜᱼᱟ, ᱛᱮᱞᱟ ᱵᱚᱱ ᱮᱢᱚᱜᱼᱟ᱾ ᱡᱟᱦᱟᱸ ᱛᱤᱱᱟᱹᱜ ᱟᱠᱚᱣᱟᱜ ᱠᱩᱠᱞᱤ ᱢᱮᱱᱟᱜᱼᱟ, ᱠᱚᱢᱮᱱᱴ ᱛᱟᱞᱟᱛᱮ ᱡᱟᱦᱟᱸ ᱛᱤᱱᱟᱹᱜ ᱟᱥᱟ ᱢᱩᱨᱢᱩ ᱞᱮᱠᱟ ᱠᱩᱠᱞᱤ ᱥᱚᱢᱟᱱ ᱵᱟᱨᱟᱵᱟᱨᱤᱜ ᱠᱟᱱᱟ, ᱚᱱᱠᱟᱱᱟᱜ ᱠᱟᱛᱷᱟ ᱠᱚᱨᱮ ᱦᱚᱸ ᱛᱮᱞᱟ ᱵᱚ ᱱᱤᱦᱟᱹᱛ ᱵᱚ ᱮᱢᱚᱜᱼᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱡᱩᱫᱤ ᱟᱵᱚ ᱥᱮᱫ ᱠᱷᱚᱱ ᱱᱟᱯᱟᱭᱟᱜ ᱵᱩᱜᱤᱭᱟᱜ ᱥᱟᱵ ᱨᱟᱠᱟᱵ ᱨᱮᱱᱟᱜ ᱢᱮᱱᱟᱜᱼᱟ, ᱛᱚᱵᱮ ᱫᱮ ᱱᱩᱠᱤᱱ ᱵᱟᱝ ᱪᱷᱟᱯᱟ ᱪᱷᱟᱹᱰᱤ ᱠᱟᱛᱮ, ᱵᱟᱝ ᱟᱯᱟᱱ ᱟᱹᱯᱤᱱ ᱠᱟᱛᱮ, ᱥᱟᱠᱟᱢ ᱚᱲᱮᱡ ᱵᱟᱝ ᱠᱟᱛᱮ, ᱫᱮᱵᱚᱱ ᱛᱤᱨᱤ ᱯᱩᱨᱩᱥ ᱨᱩᱣᱟᱹᱲ ᱠᱟᱹᱠᱤᱱ ᱢᱟ ᱟᱨ ᱯᱟᱹᱦᱤᱞ ᱥᱮᱫᱟᱭ ᱞᱮᱠᱟ ᱢᱤᱫᱴᱮᱱ ᱠᱤᱱ ᱛᱟᱦᱮᱱ ᱢᱟ᱾ ᱦᱚᱸ, ᱢᱟᱫᱚ ᱢᱟᱹᱭ ᱫᱚ ᱚᱲᱟᱜ ᱨᱮ ᱛᱟᱦᱮᱱ ᱢᱟᱭ, ᱟᱨ ᱡᱟᱦᱟᱸ ᱫᱚ ᱫᱤᱥᱚᱢ ᱫᱤᱥᱚᱢ ᱫᱟᱬᱟ ᱠᱟᱛᱮ ᱟᱹᱰᱤ ᱟᱭᱢᱟ ᱞᱮᱠᱟᱱᱟᱜ ᱟᱵᱚᱭ ᱫᱮᱠᱷᱟᱣ ᱟᱵᱚᱱ ᱠᱟᱱᱟ ᱞᱚᱵᱚ ᱦᱟᱸᱥᱫᱟ, ᱛᱚᱵᱮ ᱚᱱᱟ ᱠᱟᱹᱢᱤ ᱨᱮ ᱡᱩᱲᱟᱹᱣ ᱛᱟᱦᱮᱸ ᱠᱚᱜ ᱢᱟᱭ, ᱞᱮᱛᱟᱲ ᱜᱮ ᱛᱚᱸᱜᱮ ᱛᱟᱦᱮᱸ ᱠᱚᱜ ᱢᱟᱭ ᱚᱱᱟ ᱠᱟᱹᱢᱤ ᱨᱮᱜᱮ᱾ ᱢᱮᱱᱠᱷᱟᱱ ᱡᱟᱦᱟᱸ ᱢᱟᱫᱚ ᱢᱟᱹᱭ ᱡᱟᱦᱟᱸ ᱨᱮ ᱩᱥᱟᱹᱫ ᱨᱟᱲᱮᱡ ᱟᱨ ᱵᱟᱝᱠᱷᱟᱱ ᱟᱹᱲᱤᱥ ᱠᱟᱹᱦᱤᱥ ᱛᱮ ᱧᱤᱨ ᱟᱠᱟᱱ ᱥᱟᱦᱟ ᱟᱠᱟᱱ, ᱚᱸᱰᱮ ᱠᱷᱚᱱ ᱡᱟᱭᱜᱟ ᱵᱚᱫᱚᱞ ᱠᱟᱛᱮ ᱡᱮᱢᱚᱱ ᱡᱟᱶᱟᱭ ᱚᱲᱟᱜ ᱛᱮ ᱨᱩᱣᱟᱹᱲ ᱞᱮᱠᱟᱱᱟᱜ ᱠᱟᱛᱷᱟ ᱜᱮ ᱫᱮᱵᱚᱱ ᱥᱟᱵ ᱨᱟᱠᱟᱵᱟ᱾ ᱟᱨ ᱞᱚᱵᱚ ᱦᱟᱸᱥᱫᱟ ᱵᱟᱹᱵᱩ ᱛᱟᱹᱠᱤᱱᱟᱜ ᱪᱮ ᱫᱟᱫᱟ ᱛᱟᱹᱠᱤᱱᱟᱜ ᱡᱟᱦᱟᱸ ᱛᱤᱱᱟᱹᱜ ᱢᱟᱲᱟᱝ ᱥᱮᱫᱟᱜ ᱠᱟᱹᱢᱤ ᱦᱚᱨᱟ ᱠᱚ ᱢᱮᱱᱟᱜᱼᱟ, ᱚᱱᱟ ᱠᱚᱨᱮ ᱦᱚᱸ ᱵᱟᱵᱚ ᱴᱷᱮᱠᱮᱫ ᱮᱭᱟ, ᱚᱱᱟ ᱠᱚᱨᱮ ᱦᱚᱸ ᱵᱟᱵᱚ ᱫᱟᱵᱟᱣᱮᱭᱟ, ᱚᱱᱟ ᱠᱚᱨᱮ ᱦᱚᱸ ᱵᱟᱵᱚ ᱟᱠᱚᱴᱮᱭᱟ᱾ ᱵᱚᱨᱚᱝ ᱵᱟᱹᱦᱩ ᱠᱩᱲᱤ ᱫᱚ ᱛᱟᱦᱮᱱ ᱢᱟᱭ ᱞᱚᱵᱚᱣᱟᱜ ᱚᱲᱟᱜ ᱨᱮ, ᱟᱨ ᱡᱟᱦᱟᱸ ᱫᱚ ᱞᱚᱵᱚ ᱵᱟᱹᱵᱩ ᱛᱟᱹᱠᱤᱱ, ᱞᱚᱵᱚ ᱫᱟᱫᱟ ᱛᱟᱹᱠᱤᱱ ᱫᱚ, ᱩᱱᱠᱤᱱ ᱫᱚ ᱡᱟᱦᱟᱸ ᱛᱤᱱᱟᱹᱜ ᱜᱮ ᱟᱹᱠᱤᱱᱟᱜ ᱟᱸᱥ ᱢᱮᱱᱟᱜᱼᱟ, ᱩᱭᱦᱟᱹᱨ ᱢᱮᱱᱟᱜᱼᱟ ᱫᱤᱥᱚᱢ ᱜᱚᱴᱟ ᱫᱟᱬᱟ ᱨᱮᱱᱟᱜ, ᱟᱨ ᱡᱟᱦᱟᱸ ᱫᱚ ᱟᱵᱚ ᱠᱚ ᱠᱩᱥᱤ ᱨᱟᱹᱥᱠᱟᱹ ᱦᱚᱪᱚ ᱨᱮᱱᱟᱜ, ᱚᱱᱟ ᱠᱚᱦᱚᱸ ᱟᱞᱚ ᱛᱷᱩᱠᱩᱢᱚᱜ ᱢᱟ, ᱟᱞᱚ ᱵᱨᱮᱠᱚᱜ ᱢᱟ ᱟᱨ ᱟᱞᱚ ᱵᱚᱱᱫᱚᱜ ᱢᱟ᱾ ᱛᱚᱵᱮ ᱢᱟ, ᱜᱚᱴᱟ ᱯᱟᱲᱟ ᱥᱮᱫ ᱠᱷᱚᱱ ᱜᱮ ᱩᱭᱦᱟᱹᱨ ᱞᱟᱹᱠᱛᱤ ᱢᱮᱱᱟᱜ ᱟᱠᱟᱫ ᱛᱟᱵᱚᱱᱟ᱾ ᱟᱹᱠᱤᱱ ᱵᱟᱝ ᱪᱷᱟᱯᱟ ᱪᱷᱟᱹᱲᱤ ᱠᱟᱛᱮ, ᱵᱟᱝ ᱥᱟᱠᱟᱢ ᱚᱲᱮᱡ ᱠᱟᱛᱮ, ᱫᱮᱵᱚᱱ ᱛᱤᱨᱤ ᱯᱩᱨᱩᱥ ᱨᱩᱣᱟᱹᱲ ᱠᱟᱹᱠᱤᱱ ᱢᱟ ᱟᱨ ᱱᱟᱯᱟᱭ ᱛᱮᱠᱤᱱ ᱛᱟᱦᱮᱸ ᱠᱚᱜ ᱢᱟ ᱢᱮᱱᱛᱮ ᱱᱚᱣᱟ ᱜᱮᱵᱚᱱ ᱟᱥᱚᱜᱼᱟ᱾ ᱛᱮᱦᱮᱧ ᱡᱩᱫᱤ ᱵᱚ ᱢᱮᱱᱟ, ᱛᱮᱦᱮᱧ ᱡᱩᱫᱤ ᱵᱚ ᱢᱮᱱ ᱜᱚᱫᱟ, "ᱦᱮᱸ, ᱱᱩᱭ ᱵᱟᱹᱦᱩ ᱠᱩᱲᱤ ᱫᱚ ᱵᱟᱹᱲᱤᱡ ᱜᱮᱭᱟ, 10 ᱵᱚᱪᱷᱚᱨ ᱯᱚᱨᱮ ᱟᱵᱚ ᱵᱚ ᱟᱹᱜᱩ ᱨᱩᱣᱟᱹᱲ ᱟᱠᱟᱫᱮᱭᱟ, ᱱᱩᱭ ᱫᱚ ᱵᱟᱵᱚ ᱫᱚᱦᱚᱭᱮᱭᱟ", ᱮᱱᱠᱷᱟᱱ ᱮᱴᱟᱜ ᱦᱚᱲ ᱟᱨᱦᱚᱸᱢ ᱟᱹᱜᱩᱭ ᱠᱟᱱ ᱫᱚ, ᱮᱴᱟᱜ ᱦᱚᱲᱤᱡ ᱢᱤᱥᱨᱟ, ᱮᱴᱟᱜ ᱦᱚᱲᱤᱡ ᱦᱚᱯᱚᱱ ᱮᱨᱟ, ᱥᱮᱭ ᱛᱚ ᱟᱢ ᱦᱚᱸ ᱵᱟᱹᱦᱩ ᱠᱤᱢᱤᱱ ᱜᱮᱢ ᱟᱹᱜᱩᱭᱮ ᱠᱟᱱᱟ᱾ ᱚᱱᱮ ᱠᱚ ᱢᱮᱱᱟ, ᱢᱤᱫᱴᱟᱝ ᱮᱨᱟ ᱜᱮ ᱮᱨᱟ ᱫᱚ, ᱢᱤᱫᱴᱟᱝ ᱵᱟᱹᱦᱩ ᱜᱮ ᱵᱟᱹᱦᱩ ᱫᱚ᱾ ᱡᱩᱫᱤ ᱩᱱᱤᱢ ᱵᱟᱹᱜᱤ ᱠᱮᱫᱮᱭᱟ, ᱩᱱᱤ ᱴᱷᱮᱱ ᱠᱷᱚᱱᱮᱢ ᱵᱟᱹᱜᱤᱭᱟ, ᱛᱚᱵᱮ ᱦᱤᱡᱩᱜ ᱠᱟᱱ ᱫᱤᱱ ᱨᱮ ᱟᱹᱰᱤ ᱡᱳᱨᱮᱢ ᱠᱟᱥᱛᱟᱣᱟ, ᱥᱟᱹᱨᱤᱜᱮ ᱩᱱᱤ ᱜᱮ ᱛᱟᱦᱮᱸ ᱠᱚᱜ ᱠᱷᱟᱱ ᱛᱤᱱᱟᱹᱜ ᱱᱟᱯᱟᱭ, ᱛᱤᱱᱟᱹᱜ ᱵᱷᱟᱹᱜᱤ ᱨᱮᱪᱚ ᱞᱤᱧ ᱛᱟᱦᱮᱱᱟ᱾ ᱡᱩᱫᱤ ᱟᱢ ᱡᱟᱦᱟᱸᱭ ᱵᱟᱹᱦᱩ ᱠᱩᱲᱤᱢ ᱟᱹᱜᱩ ᱟᱠᱟᱫᱮᱭᱟ, ᱡᱟᱦᱟᱸᱭ ᱦᱚᱯᱚᱱ ᱮᱨᱟ ᱜᱮ ᱵᱟᱹᱦᱩ ᱨᱩᱯ ᱛᱮᱢ ᱟᱹᱜᱩ ᱟᱠᱟᱫᱮᱭᱟ, ᱡᱩᱫᱤ ᱱᱟᱥᱮᱱᱟᱜ ᱮᱢ ᱮᱴᱠᱮᱴᱚᱬᱮ ᱠᱮᱫᱮᱭᱟ, ᱦᱳᱭ, ᱟᱢ ᱫᱚᱢ ᱱᱚᱜᱼᱚ ᱱᱚᱝᱠᱟᱱ ᱜᱮᱫᱚ, ᱚᱱᱟ ᱛᱮᱜᱮ ᱦᱟᱹᱱᱤ ᱢᱟᱭ ᱵᱟᱹᱜᱤᱭᱟᱫ ᱢᱮ᱾ ᱟᱢᱟᱜ ᱵᱷᱩᱞ, ᱟᱢᱟᱜ ᱠᱟᱹᱭ ᱟᱢ ᱛᱮᱫ ᱛᱮᱜᱮ ᱦᱚᱴᱚᱨ ᱚᱰᱚᱠ ᱛᱟᱢᱟᱭ, ᱟᱢ ᱴᱷᱮᱱ ᱠᱷᱚᱱ ᱜᱮ ᱱᱚᱝᱠᱟᱭ ᱯᱟᱱᱛᱮ ᱚᱰᱚᱠ ᱛᱟᱢᱟ᱾ ᱛᱚᱵᱮ ᱡᱟᱦᱟᱸᱭ ᱠᱩᱲᱤ ᱡᱩᱫᱤ ᱢᱤᱫᱴᱟᱝ ᱡᱟᱶᱟᱭ ᱚᱲᱟᱜ ᱠᱷᱚᱱᱮ ᱵᱟᱹᱜᱤᱭᱮᱱᱟ, ᱮᱴᱟᱜ ᱨᱮ ᱡᱟᱶᱟᱭᱮᱱᱟᱭ, ᱚᱱᱟ ᱠᱟᱛᱷᱟ ᱫᱚᱠᱚ ᱚᱛᱟ ᱤᱛᱟᱹᱫ ᱟᱭ ᱜᱮᱭᱟ᱾ ᱟᱨ ᱢᱮᱱ ᱫᱚᱠᱚ ᱢᱮᱱ ᱜᱮᱭᱟ, ᱚᱱᱟ ᱥᱮᱫᱟᱭ ᱠᱟᱛᱷᱟ ᱫᱚ ᱥᱮᱫᱟᱭ ᱨᱮᱜᱮ ᱪᱟᱞᱟᱣ ᱟᱠᱟᱱᱟ, ᱢᱟᱨᱮᱱᱟᱜ ᱠᱟᱛᱷᱟ ᱫᱚ ᱵᱟᱵᱚ ᱚᱛᱟ ᱤᱛᱟᱹᱫᱟ᱾ ᱛᱚᱵᱮ ᱚᱱᱟ ᱠᱟᱛᱷᱟ ᱫᱚ ᱵᱟᱭ ᱢᱮᱱᱚᱜᱚᱜᱼᱟ, ᱵᱟᱭ ᱫᱟᱵᱟᱵ ᱜᱮᱭᱟ᱾ ᱪᱮᱫ ᱠᱚᱪᱚ ᱛᱤᱨᱤ ᱯᱩᱨᱩᱥ ᱛᱟᱞᱟᱨᱮ ᱱᱚᱝᱠᱟ ᱱᱮᱭᱟᱣ ᱥᱤᱨᱡᱟᱹᱣ ᱠᱷᱟᱹᱠ ᱦᱚᱢᱲᱟ ᱚᱰᱚᱠᱚᱜ ᱜᱮᱭᱟ, ᱛᱚᱵᱮ ᱢᱟᱨᱮ ᱢᱟᱨᱮᱱᱟᱜ ᱠᱟᱛᱷᱟ ᱠᱚᱦᱚᱸ ᱚᱰᱚᱠᱚᱜ ᱜᱮᱭᱟ᱾ ᱡᱟᱦᱟᱸ ᱞᱮᱠᱟ ᱠᱚᱢ ᱵᱚᱭᱚᱥ ᱨᱮ ᱡᱟᱦᱟᱸ ᱫᱚ ᱦᱟᱢᱟᱞ ᱦᱟᱢᱟᱞ ᱵᱚ ᱠᱟᱹᱢᱤ ᱠᱟᱜ ᱠᱷᱟᱱ, ᱡᱟᱦᱟᱸ ᱦᱟᱲᱟᱢᱟᱜ ᱚᱠᱛᱚ ᱨᱮ ᱚᱱᱟ ᱦᱟᱹᱥᱩ ᱠᱚ, ᱚᱱᱟ ᱡᱚᱞᱚᱱ ᱠᱚ ᱚᱰᱚᱠᱚᱜ ᱫᱚ, ᱚᱱᱮ ᱚᱱᱠᱟ ᱜᱮ, ᱴᱷᱤᱠ ᱚᱱᱮ ᱚᱱᱠᱟ ᱜᱮ ᱢᱤᱫᱴᱟᱝ ᱵᱟᱹᱦᱩ ᱵᱟᱹᱜᱤ ᱠᱟᱛᱮ ᱦᱚᱸ, ᱢᱤᱫᱴᱟᱝ ᱡᱟᱶᱟᱭ ᱵᱟᱹᱜᱤ ᱠᱟᱛᱮ ᱦᱚᱸ ᱚᱱᱟ ᱢᱟᱨᱮ ᱠᱟᱛᱷᱟ ᱫᱚ ᱩᱴᱠᱟᱹᱣ ᱚᱰᱚᱠᱚᱜ ᱜᱮᱭᱟ᱾ ᱛᱚᱵᱮ ᱱᱚᱣᱟ ᱠᱟᱛᱷᱟ ᱠᱚ ᱟᱞᱚ ᱚᱰᱚᱠᱚᱜ ᱞᱟᱹᱜᱤᱫ ᱛᱮ ᱫᱮ ᱩᱱᱠᱤᱱ ᱫᱚ ᱛᱤᱨᱤ ᱯᱩᱨᱩᱥ ᱠᱟᱹᱠᱤᱱ ᱢᱟ, ᱫᱮᱵᱚᱱ ᱥᱚᱝᱥᱟᱨ ᱨᱩᱣᱟᱹᱲ ᱠᱟᱹᱠᱤᱱ ᱢᱟ, ᱟᱨ ᱟᱹᱠᱤᱱ ᱱᱟᱯᱟᱭ ᱛᱮᱠᱤᱱ ᱛᱟᱦᱮᱸ ᱠᱚᱜ ᱢᱟ ᱢᱮᱱᱛᱮ ᱥᱟᱱᱟᱢ ᱠᱚᱛᱮ ᱱᱚᱣᱟ ᱠᱟᱛᱷᱟ ᱵᱚ ᱥᱟᱵ ᱨᱟᱠᱟᱵ ᱢᱟ᱾ ᱛᱚᱵᱮ ᱢᱟ ᱤᱧ ᱨᱤᱱ ᱥᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝᱛᱮ ᱟᱹᱰᱤᱜᱟᱱ ᱠᱟᱛᱷᱟᱧ ᱨᱚᱲ ᱠᱮᱫ ᱛᱟᱵᱚᱱᱟ, ᱚᱠᱟ ᱠᱚᱨᱮ ᱪᱚ ᱵᱮᱥᱤ ᱰᱷᱮᱨ ᱦᱟᱸᱜ ᱵᱟᱹᱧ ᱜᱟᱱ ᱜᱚᱫ ᱟᱠᱟᱫ ᱛᱟᱵᱚᱱᱟ᱾ ᱛᱚᱵᱮ ᱦᱤᱡᱩᱜ ᱠᱟᱱ ᱵᱷᱤᱰᱤᱭᱳ ᱨᱮ ᱟᱨ ᱱᱚᱣᱟ ᱠᱚᱵᱚ ᱠᱟᱛᱷᱟ ᱵᱚ ᱯᱷᱤᱫᱽᱞᱤᱭᱟ, ᱱᱚᱣᱟ ᱠᱟᱛᱷᱟ ᱵᱚ ᱥᱟᱢᱟᱝᱟ ᱡᱮ ᱚᱱᱟ ᱥᱟᱠᱟᱢ ᱚᱲᱮᱡ ᱵᱤᱪᱟᱹᱨ ᱨᱮ ᱪᱮᱫᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱧᱩᱛᱩᱢ ᱨᱟᱠᱟᱵ ᱮᱱᱟ, ᱚᱱᱟ ᱠᱚᱦᱚᱸ ᱫᱮ ᱦᱤᱡᱩᱜ ᱠᱟᱱ ᱵᱷᱤᱰᱤᱭᱳ ᱨᱮᱵᱚ ᱟᱸᱡᱚᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱢᱮᱱᱟᱜ ᱟᱠᱟᱫᱤᱧ ᱜᱮᱭᱟ, ᱦᱤᱡᱩᱜ ᱟᱹᱧ ᱟᱨᱦᱚᱸ ᱧᱟᱯᱟᱢ ᱟᱵᱚ᱾ ᱚᱱᱟ ᱥᱟᱞᱠᱷᱟᱱ ᱢᱩᱨᱢᱩᱣᱟᱜ ᱠᱟᱛᱷᱟ ᱠᱚ, ᱟᱥᱟ ᱨᱮᱭᱟᱜ ᱠᱟᱛᱷᱟ ᱠᱚ ᱪᱮᱫᱟᱜ ᱤᱧ ᱞᱟᱴᱷᱟ ᱥᱟᱶ ᱛᱚᱨᱟ ᱟᱠᱟᱫ ᱢᱮᱱᱛᱮ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱢᱟ ᱮᱱᱠᱷᱟᱱ ᱥᱟᱱᱟᱢ ᱧᱮᱧᱮᱞ ᱠᱚ ᱤᱧ ᱯᱟᱦᱴᱟ ᱥᱮᱫ ᱠᱷᱚᱱ ᱢᱩᱪᱟᱹᱫ ᱚᱠᱛᱚ ᱨᱮ ᱫᱮ ᱫᱚᱦᱲᱟ ᱛᱮ ᱡᱚᱦᱟᱨ᱾